ᱦᱟᱸᱰᱮ ᱱᱟᱰᱮᱧ ᱞᱟᱹᱭᱮᱫ ᱛᱟᱵᱚᱱᱟ, ᱚᱱᱟ ᱫᱚ ᱦᱚᱸᱜᱼᱚ ᱱᱚᱝᱠᱟ᱾ 1999 ᱥᱟᱞ 17 ᱰᱤᱥᱮᱢᱵᱚᱨ, ᱢᱟᱱᱮ 19 ᱡᱚᱱ ᱦᱚᱲ ᱯᱨᱚᱫᱷᱟᱱ ᱢᱚᱱᱛᱨᱤ ᱥᱟᱶ ᱨᱚᱯᱚᱲ ᱞᱮ ᱵᱚᱞᱚ ᱞᱮᱱᱟ, ᱥᱟᱞᱠᱷᱟᱱ ᱢᱩᱨᱢᱩ ᱛᱟᱞᱮ᱾ ᱟᱫᱚ ᱪᱮᱫ ᱢᱮᱢᱳᱨᱮᱱᱰᱟᱢ ᱞᱮ ᱮᱢᱟᱭᱟ, ᱚᱱᱟ ᱡᱚᱠᱷᱚᱱ ᱞᱟᱦᱟ ᱦᱤᱞᱳᱜ ᱞᱮ ᱚᱞ ᱮᱫᱟ, ᱚᱸᱰᱮ ᱚᱞᱪᱤᱠᱤ ᱠᱟᱛᱷᱟ ᱥᱟᱞᱠᱷᱟᱱ ᱢᱩᱨᱢᱩ ᱵᱟᱭ ᱢᱮᱥᱟ ᱦᱚᱪᱚ ᱟᱞᱮ ᱠᱟᱱᱟ᱾ ᱵᱟᱝ, ᱵᱟᱝ, ᱚᱱᱟ ᱫᱚ ᱚᱞᱪᱤᱠᱤ ᱫᱚ ᱵᱟᱝ ᱫᱚᱨᱠᱟᱨᱚᱜᱼᱟ, ᱠᱟᱨᱚᱱ ᱚᱞᱪᱤᱠᱤ ᱫᱚ ᱠᱷᱟᱡ ᱱᱚᱰᱮ ᱵᱟᱢᱯᱷᱨᱚᱱᱴ ᱥᱚᱨᱠᱟᱨ ᱠᱚ ᱥᱤᱠᱨᱤᱛᱤ ᱠᱚ ᱮᱢ ᱠᱟᱣᱫᱟ, ᱛᱟᱦᱞᱮ ᱵᱟᱢᱯᱷᱨᱚᱱᱴ ᱥᱚᱨᱠᱟᱨᱟᱜ ᱥᱩᱱᱟᱢ ᱦᱩᱭᱩᱜᱼᱟ᱾ ᱩᱱᱤ ᱫᱚ ᱚᱱᱟ ᱦᱚᱛᱮᱡ ᱛᱮ ᱵᱟᱭ ᱮᱢ ᱦᱚᱪᱚᱣᱟᱜ ᱠᱟᱱᱟ᱾ ᱟᱨ ᱟᱞᱮ ᱫᱚᱞᱮ ᱧᱮᱞ ᱮᱫᱟ, ᱚᱞᱪᱤᱠᱤ ᱚᱸᱰᱮ ᱵᱚᱱ ᱚᱞᱟᱜ ᱠᱷᱟᱱ ᱥᱚᱨᱠᱟᱨᱮ ᱥᱤᱠᱨᱤᱛᱤ ᱠᱟᱫᱟ, ᱛᱟᱦᱞᱮ ᱠᱮᱱᱫᱨᱚ ᱥᱚᱨᱠᱟᱨᱮ ᱜᱩᱨᱩᱛᱛᱚᱣᱟᱜᱼᱟ᱾ ᱱᱚᱣᱟ ᱛᱮ ᱟᱞᱮ ᱴᱷᱚᱯᱚᱠᱟᱣ 16 ᱛᱟᱹᱨᱤᱠᱷ ᱰᱤᱥᱮᱢᱵᱚᱨ 1999 ᱥᱟᱞ ᱠᱟᱛᱷᱟ ᱨᱟᱯᱟᱪᱟᱜ ᱪᱟᱞᱟᱜ ᱠᱟᱱᱟ᱾ ᱟᱫᱚ ᱧᱤᱫᱟᱹ 9ᱴᱟ ᱥᱮᱫ ᱚᱱᱟ ᱜᱚᱴᱟᱭᱮᱱᱟ ᱡᱮ ᱦᱮᱸ, ᱚᱱᱟ ᱥᱟᱢᱵᱟᱣ ᱦᱩᱭᱩᱜᱼᱟ᱾ ᱩᱱ ᱥᱚᱢᱚᱭ ᱟᱞᱮ ᱱᱚᱣᱟ ᱜᱮᱞᱮ ᱞᱟᱹᱭ ᱞᱮᱫᱟ, ᱯᱚᱪᱷᱤᱢ ᱵᱟᱝᱞᱟ ᱥᱮᱢᱞᱮᱫ ᱠᱷᱚᱱ ᱫᱚ ᱛᱟᱦᱚᱞᱮ ᱯᱨᱚᱫᱷᱟᱱ ᱢᱚᱱᱛᱨᱤ ᱥᱟᱶ ᱟᱫᱚ ᱵᱟᱞᱮ ᱧᱟᱯᱟᱢᱟ᱾ ᱠᱤᱱᱛᱩ ᱥᱟᱞᱠᱷᱟᱱᱮ ᱵᱚᱛᱚᱨ ᱟᱠᱟᱱᱟ ᱩᱱ ᱥᱚᱢᱚᱭ᱾ ᱥᱩᱵᱳᱫᱷ ᱦᱟᱸᱥᱫᱟ ᱫᱚ ᱡᱩᱫᱤ ᱵᱟᱹᱠᱤᱱ ᱪᱟᱞᱟᱜᱼᱟ, ᱛᱟᱦᱚᱞᱮ ᱠᱷᱟᱱ ᱪᱮᱫ ᱥᱚᱢᱚᱥᱥᱟ ᱦᱩᱭᱩᱜᱼᱟ, ᱟᱡ ᱫᱚ ᱵᱩᱡᱽ ᱡᱚᱝ ᱠᱟᱱᱟ᱾ ᱠᱟᱨᱚᱱ ᱟᱡ ᱫᱚ ᱥᱟᱱᱛᱟᱲᱤ ᱯᱟᱹᱨᱥᱤ ᱮᱭᱤᱴ ᱥᱤᱰᱩᱞ ᱞᱟᱹᱜᱤᱫ ᱫᱚ ᱵᱟᱭ ᱠᱷᱚᱡ ᱠᱟᱱᱟ᱾ ᱠᱟᱨᱚᱱ ᱟᱡ ᱴᱷᱮᱱ ᱫᱚ ᱠᱷᱚᱵᱚᱨ ᱛᱟᱦᱮᱸ ᱠᱟᱱᱟ, ᱚᱱᱟ ᱫᱚ ᱤᱧ ᱦᱚᱸᱧ ᱵᱟᱲᱟᱭ ᱠᱟᱱ ᱛᱟᱦᱮᱸᱫ ᱡᱮ 2000 ᱥᱟᱞ ᱨᱮᱱᱟᱜ 15 ᱱᱚᱵᱷᱮᱢᱵᱚᱨ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱦᱤᱞᱳᱜ ᱡᱷᱟᱲᱠᱷᱚᱸᱰ ᱨᱟᱡᱽᱡᱚ ᱠᱚ ᱪᱷᱟᱹᱴᱭᱟᱹᱨᱟ᱾ ᱟᱨ ᱚᱸᱰᱮ ᱵᱤᱡᱮᱯᱤ ᱠᱷᱚᱱ ᱟᱡ ᱢᱩᱠᱠᱷᱚᱢᱚᱱᱛᱨᱤ ᱡᱟᱛᱮ ᱦᱩᱭᱩᱜ ᱢᱟᱭ, ᱚᱱᱟᱭ ᱪᱮᱥᱴᱟ ᱟᱠᱟᱫᱟ᱾ ᱟᱫᱚ ᱚᱸᱰᱮ ᱫᱚ ᱡᱷᱚᱛᱚ ᱠᱷᱚᱱ ᱵᱮᱥᱤ ᱥᱤᱵᱩ ᱥᱚᱨᱮᱱᱟᱜ ᱱᱟᱠᱷᱟᱭ ᱢᱮᱱᱟᱜ ᱛᱟᱭᱟ ᱢᱩᱠᱠᱷᱚᱢᱚᱱᱛᱨᱤ ᱨᱮᱱᱟᱜ ᱪᱟᱱᱥ᱾ ᱚᱱᱟᱛᱮ ᱩᱱᱤ ᱥᱤᱵᱩ ᱥᱚᱨᱮᱱ ᱵᱤᱨᱩᱫᱷ ᱨᱮ ᱥᱟᱱᱛᱟᱲ ᱴᱷᱮᱱ ᱫᱚᱢᱮ ᱯᱨᱚᱪᱟᱨ ᱛᱟᱦᱮᱸᱜᱼᱟ, ᱢᱩᱨᱠᱷᱚ ᱜᱮᱭᱟ, ᱚᱞᱚᱜ ᱵᱟᱭ ᱵᱟᱲᱟᱭᱟ ᱤᱛᱛᱟᱫᱤ᱾ ᱤᱧ ᱮᱢᱟᱱ ᱛᱮ ᱤᱧ ᱫᱚ ᱟᱹᱰᱤ ᱩᱛᱟᱹᱨ ᱤᱧ ᱯᱟᱲᱦᱟᱣ ᱟᱠᱟᱱᱟ᱾ ᱟᱞᱮ ᱚᱱᱟ ᱠᱟᱭᱫᱟ ᱫᱚᱞᱮ ᱵᱩᱡᱽ ᱟᱠᱟᱫ ᱛᱟᱦᱮᱸᱫ, ᱪᱮᱫᱟᱜ ᱫᱚ ᱥᱤᱵᱩ ᱥᱚᱨᱮᱱᱟᱜ ᱫᱚᱭ ᱫᱩᱥᱟᱹᱣ ᱮᱫᱟ? ᱡᱟᱦᱟᱸᱭ ᱥᱤᱵᱩ ᱥᱚᱨᱮᱱ ᱠᱷᱟᱹᱛᱤᱨ ᱛᱮ ᱡᱷᱟᱲᱠᱷᱚᱸᱰ ᱟᱱᱫᱳᱞᱚᱱ ᱛᱮᱭᱟᱨ ᱟᱠᱟᱱᱟ, ᱩᱱᱤᱭᱟᱜ ᱪᱮᱫᱟᱜ ᱮ ᱫᱩᱥᱟᱹᱣ ᱮᱫᱟ? ᱟᱫᱚ ᱡᱟᱦᱟᱸᱭ ᱱᱮᱛᱟ ᱟᱨ ᱢᱤᱫᱴᱟᱝ ᱥᱟᱱᱛᱟᱲ ᱱᱮᱛᱟᱭ ᱫᱩᱥᱟᱹᱣ ᱮᱭᱟ, ᱟᱞᱮ ᱫᱚ ᱩᱱᱠᱩ ᱫᱚ ᱵᱟᱞᱮ ᱯᱟᱹᱛᱭᱟᱹᱣ ᱟᱠᱚᱣᱟ᱾ ᱛᱟ ᱟᱞᱮ ᱚᱸᱰᱮ ᱞᱮ ᱜᱟᱞᱢᱟᱨᱟᱣ ᱠᱮᱫᱟ, ᱱᱚᱣᱟ ᱫᱚ ᱪᱮᱫᱟᱜ ᱦᱩᱭᱩᱜ ᱠᱟᱱᱟ? ᱛᱟᱭᱚᱢ ᱛᱮ ᱵᱷᱟᱜᱮ ᱞᱮᱠᱟᱛᱮ ᱵᱷᱟᱭᱤᱥ ᱯᱨᱮᱥᱤᱰᱮᱱᱴ ᱮ ᱛᱟᱦᱮᱸ ᱠᱟᱱᱟ ᱵᱚᱸᱜᱟ ᱛᱟᱞᱟ ᱟᱠᱟᱱ ᱥᱟᱦᱮᱵᱽ ᱨᱟᱢ ᱢᱩᱨᱢᱩ, ᱩᱱᱤ ᱦᱚᱸᱭ ᱞᱟᱹᱭ ᱟᱞᱮ ᱠᱟᱱᱟ, ᱩᱱᱤ ᱵᱤᱦᱟᱨ ᱨᱤᱱᱤᱡ ᱦᱚᱲ ᱠᱟᱱᱟᱭ, ᱡᱷᱟᱲᱠᱷᱚᱸᱰ ᱨᱤᱱᱤᱡ᱾ ᱩᱱᱤ ᱞᱟᱹᱭ ᱠᱮᱫᱟᱭ, "ᱟᱨᱮ, ᱥᱤᱵᱩ ᱥᱚᱨᱮᱱ ᱫᱚ ᱩᱱᱟᱹᱜ ᱪᱮᱫ ᱦᱚᱸ ᱵᱩᱫᱽᱫᱷᱤ ᱥᱩᱫᱽᱫᱷᱤ ᱵᱟᱹᱱᱩᱜ ᱛᱟᱭᱟ, ᱥᱟᱞᱠᱷᱟᱱ ᱵᱟᱹᱵᱩ ᱫᱚ ᱟᱹᱰᱤ ᱛᱩᱞᱩᱝᱟᱭ, ᱱᱩᱱᱟᱹᱜ ᱮ ᱯᱟᱲᱦᱟᱣ ᱠᱟᱱᱟ᱾" ᱟᱫᱚ ᱞᱮ ᱢᱮᱛᱟᱭ ᱠᱟᱱᱟ, "ᱫᱟᱫᱟ, ᱦᱚᱴᱟᱛ ᱱᱚᱣᱟ ᱠᱟᱛᱷᱟ ᱪᱮᱫᱟᱜ ᱯᱮ ᱮᱦᱚᱵ ᱠᱮᱫᱟ? ᱩᱱᱤ ᱫᱚ ᱵᱟᱯᱮ ᱮᱦᱚᱵ ᱮᱫ ᱫᱚ?" ᱤᱧ ᱫᱚ ᱡᱩᱫᱤᱧ ᱵᱟᱲᱟᱭᱟ, ᱪᱮᱫᱟᱜ ᱱᱚᱝᱠᱟ ᱯᱮ ᱞᱟᱹᱭ ᱮᱫᱟ? ᱵᱷᱟᱜᱮ ᱴᱷᱤᱠ ᱞᱮ ᱵᱟᱲᱟᱭᱟ᱾ ᱠᱟᱨᱚᱱ ᱥᱟᱱᱛᱟᱲᱤ ᱯᱟᱹᱨᱥᱤ ᱨᱮᱱᱟᱜ ᱞᱟᱲᱟᱣᱱᱟ ᱩᱫᱩᱜ ᱠᱟᱛᱮ ᱵᱤᱡᱮᱯᱤ ᱪᱷᱟᱲᱟ ᱟᱭᱟᱜ ᱫᱟᱢᱮ ᱵᱟᱲᱦᱟᱣᱮᱫ ᱛᱟᱭᱟ, ᱡᱟᱛᱮ ᱟᱡ ᱠᱚ ᱢᱩᱠᱠᱷᱚᱢᱚᱱᱛᱨᱤ ᱮᱢᱟ᱾ ᱚᱱᱟᱛᱮ ᱟᱞᱮ ᱞᱟᱹᱭᱫᱟ, ᱵᱟᱝ, ᱟᱞᱮ ᱫᱚ ᱨᱟᱡᱽᱱᱤᱛᱤ ᱫᱚ ᱵᱟᱵᱚᱱ ᱠᱚᱨᱟᱣᱟ᱾ ᱩᱱ ᱥᱚᱢᱚᱭ ᱞᱟᱹᱭ ᱞᱮᱫᱟᱭ, ᱦᱮᱸ, ᱜᱩᱨᱩ ᱜᱚᱢᱠᱮ ᱨᱟᱡᱽᱱᱤᱛᱤ ᱵᱟᱝ ᱠᱚᱨᱟᱣ ᱠᱟᱛᱮ ᱟᱹᱰᱤ ᱢᱟᱨᱟᱝ ᱮ ᱵᱷᱩᱞ ᱠᱮᱫᱟ ᱡᱷᱟᱲᱜᱨᱟᱢ ᱨᱮᱱᱟᱜ ᱢᱤᱫᱴᱟᱝ ᱢᱤᱴᱤᱝ ᱨᱮ᱾ ᱚᱱᱟ ᱫᱚ ᱯᱨᱚᱫᱷᱟᱱ ᱥᱟᱶ ᱨᱚᱯᱚᱲ ᱠᱟᱛᱮ ᱡᱚᱠᱷᱚᱱ ᱞᱮ ᱨᱩᱣᱟᱹᱲ ᱦᱮᱡ ᱟᱠᱟᱱᱟ 1999 ᱥᱟᱞ ᱨᱮᱱᱟᱜ 17 ᱰᱤᱥᱮᱢᱵᱚᱨ, ᱛᱚ ᱦᱚᱸᱜᱼᱚ ᱱᱚᱣᱟ ᱠᱚ ᱜᱷᱚᱴᱟᱣ ᱮᱱ ᱠᱷᱟᱱ ᱟᱞᱮ ᱥᱚᱸᱜᱮ ᱛᱮᱜᱮ ᱞᱮ ᱞᱟᱹᱭ ᱠᱮᱫᱟ, ᱵᱷᱟᱥᱟ ᱢᱚᱨᱪᱟ ᱞᱮ ᱨᱟᱹᱯᱩᱫ ᱠᱮᱫᱟ᱾ ᱟᱨ ᱴᱷᱤᱠ ᱛᱟᱭ ᱜᱮ ᱦᱩᱭᱱᱟ, 15 ᱥᱮᱯᱴᱮᱢᱵᱚᱨ, 15 ᱱᱚᱵᱷᱮᱢᱵᱚᱨ, ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱦᱤᱞᱳᱜ ᱡᱷᱟᱲᱠᱷᱚᱸᱰ ᱨᱟᱡᱽᱡᱚ ᱜᱷᱳᱥᱚᱱᱟᱭᱮᱱᱟ᱾ ᱟᱨ ᱥᱤᱵᱩ ᱥᱚᱨᱮᱱ ᱦᱚᱸ ᱵᱟᱭ ᱧᱟᱢ ᱞᱮᱫᱟ, ᱥᱟᱞᱠᱷᱟᱱ ᱦᱚᱸ ᱵᱟᱠᱚ ᱮᱢᱟᱫᱮᱭᱟ, ᱮᱢᱟᱫᱮᱭᱟ ᱠᱚ ᱵᱟᱵᱩᱞᱟᱞ ᱢᱟᱨᱟᱱᱰᱤ᱾ ᱟᱫᱚ ᱦᱚᱸᱜᱼᱚᱭ ᱚᱱᱟ ᱡᱮ ᱦᱩᱭᱱᱟ, ᱱᱚᱣᱟ ᱫᱚ ᱟᱞᱮ ᱞᱮ ᱵᱟᱲᱟᱭ ᱞᱮᱫ ᱦᱚᱛᱮᱡ ᱛᱮ ᱩᱯᱮᱱ ᱵᱟᱹᱵᱩ ᱫᱚ ᱠᱤᱱᱛᱩ ᱢᱮᱱ ᱞᱮᱫ ᱜᱮᱭᱟ, ᱥᱟᱞᱠᱷᱟᱱ ᱢᱩᱨᱢᱩ ᱫᱚ ᱟᱹᱭᱩᱨᱮᱫ ᱯᱮᱭᱟ ᱴᱷᱤᱠ ᱜᱮᱭᱟ, ᱩᱱᱤᱭᱟᱜ ᱫᱚ ᱠᱤᱱᱛᱩ ᱮᱴᱟᱜ ᱴᱟᱨᱜᱮᱴ ᱢᱮᱱᱟᱜᱼᱟ᱾ ᱚᱱᱟ ᱫᱚ ᱡᱚᱠᱷᱚᱱ ᱨᱮᱞ ᱨᱳᱠᱳ ᱞᱮ ᱥᱮᱱ ᱮᱱᱟ, ᱨᱮᱞ ᱨᱳᱠᱳ ᱨᱮ ᱥᱮᱢᱞᱮᱫ ᱚᱱᱟᱛᱮ ᱥᱮᱱ ᱠᱟᱛᱮ ᱨᱮᱦᱚᱸ ᱥᱮᱢᱞᱮᱫᱟᱜ ᱡᱷᱟᱱᱰᱟ ᱥᱟᱞᱠᱷᱟᱱ ᱢᱩᱨᱢᱩ ᱵᱟᱭ ᱨᱟᱠᱟᱵ ᱦᱚᱪᱚ ᱠᱟᱜ ᱠᱚᱣᱟ᱾ ᱡᱷᱟᱲᱠᱷᱚᱸᱰ ᱫᱤᱥᱚᱢ ᱯᱟᱨᱴᱤ ᱢᱮᱱᱛᱮ ᱢᱤᱫᱴᱟᱝ ᱯᱟᱨᱴᱤ ᱛᱮᱭᱟᱨ ᱞᱟᱜᱼᱟᱭ, ᱴᱟᱢᱟᱠ ᱠᱟᱱ ᱛᱟᱭᱟ ᱥᱤᱢᱵᱚᱞ, ᱚᱸᱰᱮᱱᱟᱜ ᱰᱟᱭᱟᱥ ᱦᱚᱸ ᱚᱱᱠᱟ ᱠᱚ ᱛᱮᱭᱟᱨ ᱞᱮᱫᱟ ᱡᱟᱢᱥᱮᱫᱽᱯᱩᱨ ᱥᱴᱮᱥᱚᱱ ᱨᱮ᱾ ᱛᱚ ᱚᱸᱰᱮ ᱥᱮᱢᱞᱮᱫ ᱟᱞᱮ ᱞᱮ ᱵᱟᱫᱷᱟ ᱠᱮᱫᱟ᱾ ᱡᱚᱠᱷᱚᱱ ᱥᱮᱢᱞᱮᱫᱟᱜ ᱯᱚᱛᱟᱠᱟ ᱟᱬᱜᱚ ᱠᱟᱫᱟ, ᱥᱚᱸᱜᱮ ᱛᱮ ᱟᱞᱮ ᱞᱮ ᱯᱟᱹᱪ ᱮᱱᱟ ᱟᱨ ᱥᱟᱞᱠᱷᱟᱱ ᱫᱚᱞᱮ ᱵᱟᱹᱛᱤᱞ ᱠᱟᱫᱮᱭᱟ᱾ ᱚᱱᱟ ᱫᱚ ᱵᱷᱟᱥᱟ ᱢᱚᱨᱪᱟ ᱫᱚ ᱟᱞᱮ ᱨᱟᱹᱯᱩᱫ ᱜᱤᱰᱤ ᱠᱟᱫᱟ᱾ ᱥᱟᱞᱠᱷᱟᱱ ᱟᱞᱮ ᱞᱮ ᱥᱟᱵ ᱨᱟᱠᱟᱵ ᱞᱮᱫᱮᱭᱟ 1997 ᱥᱟᱞ ᱨᱮ, ᱛᱚᱵᱮ ᱦᱚᱲ ᱠᱚ ᱪᱤᱱᱦᱟᱹᱣᱮ ᱛᱟᱦᱮᱸᱫ᱾ ᱟᱹᱰᱤ ᱦᱚᱲ ᱱᱤᱛ ᱦᱚᱸ ᱵᱟᱝ ᱵᱩᱡᱽ ᱠᱟᱛᱮ ᱜᱮ ᱩᱱᱤ ᱪᱮᱛᱟᱱ ᱨᱮᱠᱚ ᱫᱟᱹᱲ ᱟᱹᱪᱩᱨ ᱮᱫᱟ, ᱢᱚᱱᱮᱭ ᱫᱟᱠᱚ ᱩᱱᱤ ᱫᱚᱢᱮ ᱠᱟᱹᱢᱤ ᱠᱟᱫᱟᱭ᱾ ᱟᱨᱮ ᱥᱟᱞᱠᱷᱟᱱ ᱫᱚ ᱩᱲᱤᱥᱥᱟ ᱨᱤᱱᱤᱡ ᱠᱟᱱᱟᱭ, ᱛᱟᱦᱞᱮ ᱩᱲᱤᱥᱥᱟ ᱨᱮ ᱪᱮᱫᱟᱜ ᱥᱟᱱᱛᱟᱲᱤ ᱵᱟᱝ ᱪᱟᱹᱞᱩ ᱞᱮᱱᱟ? ᱩᱲᱤᱥᱥᱟ ᱨᱮ ᱚᱞᱪᱤᱠᱤ ᱛᱮ ᱯᱟᱲᱦᱟᱣ ᱪᱮᱫᱟᱜ ᱵᱟᱝ ᱪᱟᱹᱞᱩ ᱞᱮᱱᱟ? ᱮᱵᱚᱝ ᱩᱱᱤ ᱫᱚ ᱱᱚᱣᱟᱭ ᱞᱟᱹᱭ ᱵᱟᱲᱟᱭᱮᱫᱟ, ᱟᱨᱮ ᱮᱢᱮᱞᱮ ᱮᱢᱯᱤ ᱪᱷᱟᱲᱟ ᱵᱟᱠᱚ ᱫᱟᱲᱮᱭᱟᱜᱼᱟ᱾ ᱚᱠᱚᱭ ᱞᱟᱹᱭ ᱠᱟᱫᱟ? ᱡᱟᱦᱟᱸᱭ ᱡᱳᱜᱽᱜᱚᱛᱟ ᱢᱮᱱᱟᱜ ᱛᱟᱭᱟ ᱩᱱᱤ ᱫᱚ ᱤᱱᱠᱟᱹ ᱛᱮᱜᱮ ᱫᱟᱲᱮᱭᱟᱜᱼᱟ᱾ ᱥᱟᱫᱷᱩ ᱨᱟᱢᱪᱟᱸᱫᱽ, ᱨᱚᱜᱷᱩᱱᱟᱛᱷ ᱢᱩᱨᱢᱩ, ᱨᱚᱵᱤᱱᱫᱨᱚᱱᱟᱛᱷ ᱴᱷᱟᱠᱩᱨ, ᱱᱩᱠᱩ ᱠᱤ ᱠᱚ ᱮᱢᱮᱞᱮ ᱮᱢᱯᱤ ᱠᱟᱱᱟ? ᱩᱱᱠᱩ ᱫᱚ ᱵᱩᱫᱽᱫᱷᱤᱡᱤᱵᱤ᱾ Pen is mightier than a sword. ᱠᱚᱞᱚᱢ ᱫᱚ ᱢᱤᱫᱴᱟᱝ ᱛᱟᱨᱣᱟᱲᱤ ᱠᱷᱚᱱ ᱦᱚᱸ ᱵᱮᱥᱤ ᱫᱟᱲᱮ ᱛᱟᱭ᱾ ᱵᱩᱫᱽᱫᱷᱤᱡᱤᱵᱤ ᱫᱚ ᱡᱷᱚᱛᱚ ᱠᱷᱚᱱ ᱥᱚᱠᱛᱤᱥᱟᱞᱤ ᱡᱟᱹᱛ ᱠᱟᱱᱟ ᱠᱚ ᱱᱚᱣᱟ ᱫᱷᱟᱹᱨᱛᱤ ᱨᱮ᱾ ᱢᱤᱫᱴᱟᱝ ᱤᱱᱴᱮᱞᱮᱠᱪᱩᱣᱟᱞ ᱡᱟᱦᱟᱸ ᱠᱟᱛᱷᱟᱭ ᱞᱟᱹᱭᱟ, ᱚᱱᱟᱛᱮ ᱫᱷᱟᱹᱨᱛᱤ ᱛᱤᱸᱜᱩᱱᱟ, ᱟᱬᱜᱚᱱᱟ᱾ ᱱᱚᱣᱟ ᱠᱟᱱᱟ ᱱᱤᱭᱚᱢ᱾ ᱛᱟ ᱚᱸᱰᱮ ᱡᱟᱦᱟᱸ ᱮᱰᱩᱠᱮᱥᱚᱱ ᱯᱚᱞᱤᱥᱤ ᱤᱧ ᱚᱞ ᱞᱮᱫᱟ, ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱚᱱᱟ ᱮᱠᱥᱮᱯᱴ ᱟᱠᱟᱫᱟ᱾ ᱡᱟᱦᱟᱸ ᱠᱚᱱᱠᱟᱨᱮᱱᱴ ᱞᱤᱥᱴ ᱨᱮᱱᱟᱜ ᱠᱟᱛᱷᱟᱧ ᱞᱟᱹᱭ ᱞᱮᱫᱟ, ᱵᱷᱟᱨᱚᱛ ᱥᱚᱨᱠᱟᱨ ᱚᱱᱟᱭ ᱵᱟᱛᱟᱣ ᱟᱠᱟᱫᱟ᱾ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱵᱤᱞ ᱯᱟᱥ ᱞᱮᱱᱟ, and full credit will goes to me. ᱡᱟᱦᱟᱸᱭ ᱠᱚᱫᱚ ᱥᱩᱵᱳᱫᱷ ᱦᱟᱸᱥᱫᱟᱭ ᱯᱷᱳᱴᱳ ᱞᱟᱹᱭ ᱮᱫᱟ, ᱱᱚᱣᱟ ᱜᱮ ᱠᱟᱱᱟ fact. What I am saying, it may be like boasting, but it is the fact and I am confident. ᱡᱟᱦᱟᱸ ᱥᱟᱹᱨᱤ ᱠᱟᱛᱷᱟ ᱞᱟᱹᱭ ᱛᱮᱫᱚ ᱤᱧ ᱫᱚ ᱵᱟᱹᱧ ᱯᱟᱹᱪᱚᱜᱼᱟ᱾ ᱚᱱᱟᱛᱮ ᱴᱨᱟᱭᱤᱵᱽ ᱴᱤᱵᱷᱤ ᱨᱮ ᱚᱠᱚᱭ ᱠᱟᱱᱟ ᱯᱟᱹᱨᱥᱤ ᱡᱤᱛᱠᱟᱹᱨᱤᱭᱟᱹ, ᱦᱚᱸᱜᱼᱚ ᱱᱚᱣᱟ ᱵᱟᱵᱟᱨ ᱥᱮᱨᱢᱟ ᱠᱚ ᱞᱚᱫᱚᱢ ᱢᱩᱨᱢᱩ ᱛᱟᱠᱚ ᱠᱚ ᱯᱨᱳᱜᱨᱟᱢ ᱠᱚ ᱦᱚᱦᱚ ᱞᱮᱫᱟ, ᱥᱩᱵᱳᱫᱷ ᱦᱟᱸᱥᱫᱟ ᱥᱟᱞᱠᱷᱟᱱ ᱢᱩᱨᱢᱩ ᱫᱩᱲᱩᱵ ᱠᱮᱫᱟ, ᱩᱱᱤ ᱵᱚᱛᱚᱨ ᱛᱮ ᱵᱟᱭ ᱦᱮᱡ ᱟᱠᱟᱱᱟ᱾ ᱚᱱᱟᱛᱮ ᱤᱧ ᱞᱟᱹᱭ ᱟᱯᱮ ᱠᱟᱱ ᱛᱟᱵᱚᱱᱟ, ᱥᱟᱹᱨᱤ ᱠᱟᱛᱷᱟ ᱞᱟᱹᱭ ᱨᱮᱫᱚ ᱟᱞᱮ ᱫᱚ ᱵᱟᱞᱮ ᱵᱚᱛᱚᱨᱚᱜᱼᱟ ᱟᱨ ᱦᱚᱲ ᱦᱚᱸ ᱵᱟᱞᱮ ᱮᱲᱮ ᱠᱚᱣᱟ᱾ ᱛᱚ ᱡᱟᱭᱦᱳᱠ, ᱟᱫᱚ ᱚᱱᱟ ᱫᱚ ᱦᱩᱭᱱᱟ᱾ ᱢᱮᱱᱠᱷᱟᱱ ᱴᱷᱤᱠ ᱮᱭᱤᱴ ᱥᱤᱰᱩᱞ ᱢᱟᱲᱟᱝ ᱪᱮᱫ ᱦᱩᱭ ᱞᱮᱱᱟ, ᱠᱟᱹᱡ ᱱᱚᱣᱟ ᱦᱚᱸ ᱟᱸᱡᱚᱢ ᱛᱟᱵᱚᱱ ᱯᱮ᱾ 11 ᱰᱤᱥᱮᱢᱵᱚᱨ 2003, ᱚᱱᱟ ᱢᱟᱲᱟᱝ ᱪᱮᱫ ᱦᱩᱭ ᱠᱟᱱᱟ? 24 ᱥᱮᱯᱴᱮᱢᱵᱚᱨ 2003 ᱠᱳᱞᱠᱟᱛᱟ ᱨᱮ ᱢᱟᱨᱟᱝ ᱢᱤᱪᱷᱤᱞ ᱵᱚᱱ ᱤᱫᱤ ᱞᱮᱫᱟ᱾ ᱩᱱ ᱫᱚ ᱨᱟᱱᱤ ᱨᱟᱥᱢᱩᱱᱤ ᱨᱳᱰ ᱨᱮ ᱢᱤᱴᱤᱝ ᱦᱩᱭᱩᱜ ᱠᱟᱱ ᱛᱟᱦᱮᱸᱫ᱾ ᱟᱫᱚ ᱟᱵᱚᱣᱟᱜ ᱢᱤᱪᱷᱤᱞ ᱨᱮ ᱦᱟᱣᱲᱟ ᱠᱷᱚᱱ ᱡᱟᱦᱟᱸ ᱪᱟᱞᱟᱜ ᱠᱟᱱᱟ, ᱟᱴᱚᱠ ᱮᱱᱟ ᱵᱤᱪᱟᱨᱯᱚᱛᱤ ᱚᱢᱤᱛᱟᱵᱷ ᱞᱟᱞᱟ᱾ ᱡᱮ ᱟᱴᱚᱠ ᱮᱱᱟᱭ, 40-45 ᱢᱤᱱᱤᱴ ᱟᱴᱚᱠ ᱞᱮᱱᱟ᱾ ᱟᱫᱚ ᱚᱱᱟ ᱨᱟᱹᱜᱤ ᱛᱮ ᱵᱤᱪᱟᱨᱯᱚᱛᱤ ᱞᱟᱹᱭ ᱠᱮᱫᱟᱭ, ᱠᱳᱞᱠᱟᱛᱟ ᱨᱮᱫᱚ ᱢᱤᱴᱤᱝ ᱢᱤᱪᱷᱤᱞ ᱟᱫᱚ ᱵᱟᱝ ᱜᱟᱱᱚᱜᱼᱟ, ᱳᱣᱟᱨᱠᱤᱝ ᱰᱮ ᱨᱮᱫᱚ ᱠᱟᱹᱢᱤ ᱥᱚᱢᱚᱭ ᱫᱚ ᱵᱟᱞᱮ ᱠᱚᱨᱟᱣ ᱦᱚᱪᱚ ᱟᱯᱮᱭᱟ᱾ ᱟᱫᱚ ᱚᱱᱮ ᱡᱮ ᱚᱱᱟ ᱦᱩᱭᱱᱟ, ᱚᱱᱟᱛᱮ ᱫᱤᱥᱚᱢ ᱛᱳᱞᱯᱟᱲ ᱞᱮᱠᱟ ᱛᱳᱞᱯᱟᱲ ᱮᱱᱟ᱾ ᱠᱟᱜᱚᱡᱽ ᱨᱮᱱᱟᱜ ᱦᱮᱰᱞᱟᱭᱤᱱ ᱨᱮ ᱦᱮᱡ ᱮᱱᱟ ᱡᱮ ᱟᱹᱫᱤᱵᱟᱹᱥᱤ ᱠᱚᱣᱟᱜ ᱢᱤᱴᱤᱝ ᱠᱷᱟᱹᱛᱤᱨ ᱛᱮ ᱠᱳᱞᱠᱟᱛᱟ ᱨᱮ ᱢᱤᱴᱤᱝ ᱢᱤᱪᱷᱤᱞ ᱵᱚᱱᱫᱚᱭᱮᱱᱟ᱾ ᱟᱫᱚ ᱚᱱᱟᱛᱮ ᱥᱟᱝᱵᱟᱫᱤᱠ ᱥᱚᱢᱢᱮᱞᱚᱱ ᱠᱚ ᱦᱩᱭᱱᱟ᱾ ᱚᱸᱰᱮ ᱟᱵᱚ ᱦᱚᱸ ᱚᱱᱟ ᱵᱚᱱ ᱥᱟᱝᱵᱟᱫᱤᱠ ᱥᱚᱢᱢᱮᱞᱚᱱ ᱵᱚᱱ ᱛᱮᱭᱟᱨ ᱠᱮᱫᱟ᱾ ᱯᱚᱥᱪᱤᱢ ᱵᱟᱝᱞᱟ ᱨᱮ ᱱᱚᱣᱟ ᱦᱚᱸ ᱢᱤᱫᱴᱟᱝ ᱳᱭᱛᱤᱦᱟᱥᱤᱠ ᱨᱮᱠᱚᱨᱰ ᱦᱩᱭᱱᱟ, ᱠᱳᱞᱠᱟᱛᱟ ᱯᱨᱮᱥ ᱠᱞᱟᱵᱽ ᱨᱮ ᱯᱨᱚᱛᱷᱚᱢ ᱟᱥᱮᱠᱟ ᱯᱨᱮᱥ ᱠᱚᱱᱯᱷᱟᱨᱮᱱᱥ ᱵᱚᱱ ᱦᱚᱦᱚ ᱠᱮᱫᱟ᱾ ᱮᱵᱚᱝ ᱚᱸᱰᱮ ᱟᱵᱚ ᱥᱟᱝᱵᱟᱫᱤᱠ ᱠᱚ ᱵᱟᱨ ᱵᱟᱨ ᱠᱚ ᱡᱮᱨᱟᱭᱮᱫ ᱵᱚᱱ ᱛᱟᱦᱮᱸᱫ, ᱟᱵᱚᱨᱮᱱ ᱞᱤᱰᱟᱨ ᱠᱚ, ᱡᱮ ᱟᱯᱮ ᱫᱚ ᱪᱮᱫᱟᱜ ᱵᱟᱯᱮ ᱵᱟᱛᱟᱣ ᱮᱫᱟ ᱠᱳᱨᱴᱟᱜ ᱱᱚᱣᱟ ᱱᱤᱨᱫᱮᱥ? ᱛᱟᱦᱚᱞᱮ ᱟᱯᱮ ᱫᱚ ᱠᱳᱨᱴ, ᱢᱟᱱᱮ ᱟᱫᱟᱞᱚᱛ ᱚᱵᱚᱢᱟᱱᱚᱱᱟ ᱮᱫᱟ ᱯᱮ ᱛᱚ᱾ ᱟᱫᱚ ᱮᱥᱤᱭᱟᱱ ᱮᱡᱽ ᱟᱨ ᱤᱝᱨᱮᱡᱤ ᱥᱴᱮᱴᱥᱢᱮᱱ ᱨᱮᱱ ᱥᱟᱝᱵᱟᱫᱤᱠ ᱤᱝᱞᱤᱥ ᱛᱮ ᱚᱱᱟ ᱫᱷᱟᱨᱮ ᱠᱷᱚᱱ ᱯᱨᱚᱥᱱᱚ ᱠᱚ ᱠᱚᱨᱟᱣ ᱮᱫᱟ, ᱱᱚᱣᱟ ᱫᱷᱟᱨᱮ ᱠᱩᱥᱚᱞ ᱵᱟᱹᱵᱩ ᱛᱟᱠᱚ, ᱫᱩᱠᱷᱤᱨᱟᱢ ᱵᱟᱹᱵᱩ ᱛᱟᱠᱚ ᱡᱚᱛᱚ ᱢᱮᱱᱟᱜ ᱠᱚᱣᱟ᱾ ᱟᱫᱚ ᱵᱟᱝᱞᱟ ᱛᱮᱠᱚ ᱩᱛᱛᱚᱨᱮᱫ ᱨᱮᱦᱚᱸ ᱩᱱᱠᱩ ᱵᱟᱠᱚ ᱟᱸᱡᱚᱢ ᱮᱫᱟ᱾ ᱟᱯᱮ ᱞᱟᱹᱭ ᱦᱩᱭᱩᱜ ᱛᱟᱯᱮᱭᱟ ᱤᱝᱞᱤᱥ ᱛᱮ᱾ ᱤᱧ ᱫᱚ ᱚᱱᱟ ᱫᱷᱟᱨᱮᱧ ᱫᱩᱲᱩᱵ ᱮᱫᱟ, ᱦᱚᱦᱚ ᱟᱹᱜᱩ ᱠᱤᱫᱤᱧᱟ ᱠᱚ, ᱟᱨ ᱥᱩᱵᱳᱫᱷ ᱵᱟᱹᱵᱩ ᱢᱟ ᱟᱢᱜᱮ ᱛᱮᱞᱟᱭ ᱛᱟᱵᱚᱱ ᱢᱮ᱾ ᱩᱱᱨᱮ ᱟᱫᱚ ᱠᱷᱟᱹᱞᱤ ᱱᱚᱣᱟᱧ ᱠᱚᱢᱮᱱᱴ ᱮᱫᱟ, ᱩᱱᱠᱩᱧ ᱢᱮᱛᱟ ᱠᱚ ᱠᱟᱱᱟ ᱡᱮ respected journalist friends, our intention was not to detain the honorable judge, but to lodge our demand for inclusion of Santali in the Eighth Schedule of Constitution. So it cannot be termed as contempt of court. Rather, you can say that we are placing our demand to the proper place through democratic right. We have just exercised our democratic right. ᱢᱟᱱᱮ ᱫᱚ ᱱᱚᱣᱟ ᱡᱮ ᱟᱞᱮᱭᱟᱜ ᱩᱫᱽᱫᱮᱥᱥᱚ ᱫᱚ ᱵᱤᱪᱟᱨᱯᱚᱛᱤ ᱟᱴᱚᱠ ᱫᱚ ᱵᱟᱝ, ᱟᱞᱮ ᱫᱚ ᱟᱞᱮᱭᱟᱜ ᱫᱟᱹᱵᱤ ᱵᱟᱲᱟᱭ ᱦᱚᱪᱚ ᱞᱟᱹᱜᱤᱫ ᱛᱮ ᱢᱤᱪᱷᱤᱞ ᱠᱟᱛᱮ ᱞᱮ ᱦᱤᱡᱩᱜ ᱠᱟᱱ ᱛᱟᱦᱮᱸᱫ᱾ ᱵᱟᱭ ᱪᱟᱱᱥ ᱩᱱᱤ ᱫᱚ ᱟᱴᱚᱠ ᱮᱱᱟᱭ, ᱛᱟᱦᱞᱮ ᱱᱚᱣᱟ ᱟᱫᱟᱞᱚᱛ ᱚᱵᱚᱢᱟᱱᱚᱱ ᱪᱤᱠᱟᱹᱛᱮ ᱯᱮ ᱞᱟᱹᱭᱟ? ᱚᱱᱟ ᱠᱟᱛᱷᱟ ᱞᱟᱹᱭᱮᱱ ᱠᱷᱟᱱ ᱫᱚ ᱚᱱᱟ ᱫᱚ ᱮᱸᱰᱮ ᱜᱮ ᱟᱫᱚ ᱨᱚᱪᱚᱫ ᱮᱱ ᱛᱟᱠᱚᱣᱟ᱾ ᱤᱱᱟᱹ ᱯᱚᱨᱚᱵᱚᱨᱛᱤ ᱦᱩᱭᱮᱱ ᱛᱟᱵᱚᱱᱟ ᱴᱷᱤᱠ 11 ᱰᱤᱥᱮᱢᱵᱚᱨ, ᱢᱤᱫᱴᱟᱝ ᱯᱷᱮᱠᱥ ᱵᱟᱨᱛᱟ ᱦᱮᱡ ᱮᱱᱟ᱾ ᱵᱟᱹᱵᱩ ᱦᱚᱴᱟᱛ ᱮ ᱯᱷᱳᱱ ᱠᱟᱣᱫᱤᱧᱟ ᱛᱤᱠᱤᱱ ᱵᱮᱲᱟ, ᱞᱟᱹᱭᱫᱟᱭ ᱟᱹᱰᱤ ᱢᱤᱫᱴᱟᱝ ᱫᱩᱠ ᱨᱮᱱᱟᱜ ᱠᱟᱛᱷᱟ ᱦᱮᱡ ᱟᱠᱟᱱᱟ, ᱱᱮᱥ ᱫᱚ ᱥᱟᱱᱛᱟᱲᱤ ᱵᱟᱝ ᱮᱭᱤᱴ ᱥᱤᱰᱩᱞᱚᱜᱼᱟ᱾ ᱞᱟᱹᱭ ᱪᱮᱫᱟᱜ? ᱞᱟᱹᱭᱫᱟᱭ ᱜᱚᱵᱷᱢᱮᱱᱴᱟᱜ, ᱚᱱᱟ ᱫᱚ ᱦᱩᱭᱩᱜ ᱠᱟᱱᱟ Standing Committee on Home Affairs, Bharat ᱥᱚᱨᱠᱟᱨᱟᱜ ᱯᱨᱚᱛᱛᱮᱠᱴᱤ ᱢᱤᱱᱤᱥᱴᱨᱤ ᱟᱱᱰᱟᱨ ᱨᱮ ᱢᱤᱫᱴᱟᱝ ᱠᱟᱛᱮ ᱮᱰᱵᱷᱟᱭᱡᱟᱨᱤ ᱵᱳᱨᱰ ᱛᱟᱦᱮᱱᱟ, ᱚᱱᱟ ᱫᱚᱠᱚ ᱞᱟᱹᱭᱟ ᱥᱴᱮᱱᱰᱤᱝ ᱠᱚᱢᱤᱴᱤ᱾ ᱚᱱᱟ ᱨᱮᱱ ᱢᱮᱢᱵᱟᱨ ᱫᱚ ᱡᱷᱚᱛᱚ ᱫᱚᱞ ᱨᱮᱱ ᱮᱢᱯᱤ ᱠᱚᱠᱚ ᱛᱟᱦᱮᱱᱟ᱾ ᱥᱚᱨᱟᱥᱴᱨᱚ ᱫᱚᱯᱛᱚᱨ ᱨᱮᱱᱟᱜ, ᱢᱤᱱᱤᱥᱴᱨᱤ ᱚᱯᱷ ᱦᱳᱢ ᱮᱯᱷᱮᱭᱟᱨᱥ ᱨᱮᱱᱟᱜ ᱚᱱᱟ ᱥᱴᱮᱱᱰᱤᱝ ᱠᱚᱢᱤᱴᱤ ᱨᱮᱱ ᱪᱮᱭᱟᱨᱢᱮᱱ ᱫᱚᱭ ᱛᱟᱦᱮᱸ ᱠᱟᱱᱟ ᱯᱨᱚᱱᱚᱵ ᱢᱩᱠᱷᱟᱨᱡᱤ᱾ ᱩᱱᱤ ᱫᱚ ᱠᱚᱝᱜᱨᱮᱥ ᱫᱚᱞ ᱨᱤᱱᱤᱡ, ᱠᱤᱱᱛᱩ ᱥᱚᱨᱠᱟᱨ ᱫᱚ ᱠᱟᱱᱟᱭ ᱵᱤᱡᱮᱯᱤ ᱫᱚᱞ ᱨᱤᱱᱤᱡ, ᱟᱨ ᱥᱚᱵ ᱥᱚᱢᱚᱭ ᱜᱮ ᱵᱤᱨᱳᱫᱷᱤ ᱫᱚᱞ ᱨᱮᱱ ᱱᱮᱛᱟ ᱠᱚᱜᱮ ᱚᱱᱟ ᱠᱚᱨᱮ ᱫᱚᱠᱚ ᱦᱮᱰ ᱠᱚᱣᱟ᱾ ᱛᱚ ᱩᱱᱤ ᱚᱱᱟ ᱨᱮ ᱪᱮᱭᱟᱨᱢᱮᱱ ᱮ ᱛᱟᱦᱮᱸ ᱠᱟᱱᱟ᱾ ᱩᱱᱠᱩ ᱢᱤᱫᱴᱟᱝ ᱨᱤᱯᱳᱨᱴ ᱠᱚ ᱮᱢ ᱟᱠᱟᱫᱟ ᱡᱮ 37ᱴᱤ ᱵᱷᱟᱥᱟ ᱵᱷᱟᱨᱚᱛ ᱥᱚᱨᱠᱟᱨ ᱴᱷᱮᱱ ᱠᱚ ᱮᱢ ᱟᱠᱟᱫᱟ, 37ᱴᱤ ᱥᱮ 35ᱴᱤ ᱛᱟᱦᱮᱸ ᱠᱟᱱᱟ, ᱡᱟᱦᱟᱸ ᱚᱱᱟ ᱫᱚ ᱤᱱᱠᱟᱹ ᱜᱮ, ᱚᱱᱟ ᱵᱷᱟᱥᱟ 37ᱴᱤ ᱜᱮ ᱥᱚᱢᱵᱷᱚᱵᱚᱛᱚ ᱥᱚᱨᱠᱟᱨ ᱴᱷᱮᱱ ᱠᱚ ᱫᱟᱹᱵᱤ ᱠᱟᱫᱟ ᱮᱭᱤᱴ ᱥᱤᱰᱩᱞ ᱞᱟᱹᱜᱤᱫ᱾ ᱛᱚ ᱵᱟᱨ ᱵᱟᱨ ᱟᱞᱮ ᱞᱮ ᱧᱮᱞ ᱠᱟᱫᱟ, ᱞᱟᱦᱟ ᱦᱚᱸ ᱧᱮᱞ ᱦᱩᱭ ᱠᱟᱱᱟ, ᱱᱚᱣᱟ ᱵᱷᱟᱥᱟ ᱠᱚᱫᱚ ᱡᱩᱫᱤ ᱮᱭᱤᱴ ᱥᱤᱰᱩᱞ ᱮ ᱠᱚᱨᱟᱣᱟ ᱥᱚᱨᱠᱟᱨ, ᱛᱟᱦᱚᱞᱮ ᱦᱤᱱᱫᱤ ᱨᱮᱱᱟᱜ ᱟᱫᱷᱤᱯᱚᱛᱛᱚ ᱠᱚᱢᱚᱜᱼᱟ, ᱠᱟᱡᱮ ᱚᱱᱟ ᱠᱚᱫᱚ ᱵᱟᱵᱚᱱ ᱠᱚᱨᱟᱣᱟ᱾ ᱟᱨ ᱥᱟᱱᱛᱟᱲᱤ ᱢᱟᱜᱟᱦᱤ, ᱢᱚᱭᱛᱷᱤᱞᱤ, ᱱᱚᱣᱟ ᱠᱚᱫᱚ ᱡᱷᱚᱛᱚ ᱦᱤᱱᱫᱤ ᱪᱷᱟᱛᱟ ᱩᱢᱩᱞ ᱨᱮᱱᱟᱜ ᱯᱟᱹᱨᱥᱤ ᱠᱟᱱᱟ᱾ ᱚᱱᱟᱛᱮ ᱱᱩᱠᱩ ᱫᱚ ᱟᱞᱟᱫᱟ ᱛᱮ ᱥᱤᱠᱨᱤᱛᱤ ᱮᱢ ᱨᱮᱱᱟᱜ ᱞᱟᱹᱠᱛᱤ ᱵᱟᱹᱱᱩᱜᱼᱟ᱾ ᱟᱫᱚ ᱡᱟᱦᱟᱸ ᱴᱷᱮᱱ ᱱᱚᱣᱟ ᱚᱞ ᱢᱮᱱᱟᱜᱼᱟ, ᱚᱱᱟᱴᱟᱜ ᱯᱮᱡᱽ ᱵᱟᱥᱩᱫᱮᱵ ᱟᱛᱮᱨᱤᱭᱟ ᱯᱷᱮᱠᱥ ᱠᱟᱛᱮ ᱩᱱ ᱚᱠᱛᱚ ᱨᱤᱱᱤᱡ ᱢᱚᱱᱛᱨᱤ ᱩᱯᱮᱱ ᱠᱤᱥᱠᱩ ᱴᱷᱮᱱᱮ ᱮᱢ ᱟᱠᱟᱫᱟ᱾ ᱮᱢ ᱠᱮᱫ ᱠᱷᱟᱱ ᱩᱱᱤ ᱥᱚᱸᱜᱮ ᱛᱮ ᱯᱷᱳᱱ ᱠᱟᱛᱮ ᱢᱮᱛᱟᱹᱧ ᱠᱟᱱᱟᱭ, "ᱛᱮᱦᱮᱧ ᱱᱚᱝᱠᱟᱱ ᱠᱷᱚᱵᱚᱨ ᱦᱮᱡ ᱟᱠᱟᱱᱟ, ᱞᱚᱜᱚᱱ ᱟᱯᱮ ᱥᱤᱢᱞᱮᱴ ᱠᱷᱚᱱ ᱢᱤᱫᱴᱟᱝ ᱢᱤᱴᱤᱝ ᱯᱮ, ᱠᱟᱛᱮ ᱱᱚᱣᱟ ᱰᱤᱢᱟᱱᱰ ᱯᱮ᱾" ᱟᱫᱚ ᱥᱚᱸᱜᱮ ᱛᱮ ᱟᱞᱮ ᱚᱱᱟ, ᱩᱱᱫᱚ ᱢᱳᱵᱟᱭᱤᱞ ᱯᱷᱳᱱ ᱩᱱᱟᱹᱜ ᱵᱟᱝ ᱪᱟᱹᱞᱩ ᱟᱠᱟᱱᱟ, ᱞᱮᱱᱰ ᱯᱷᱳᱱ ᱛᱮᱜᱮᱧ ᱯᱷᱳᱱᱤᱧ ᱧᱟᱢ ᱠᱮᱫᱟ᱾ ᱩᱱᱫᱚ ᱤᱧ ᱫᱚ ᱥᱴᱮᱴ ᱵᱮᱝᱠ ᱨᱤᱧ ᱢᱮᱱᱮᱡᱟᱨ ᱞᱮᱠᱟᱛᱤᱧ ᱠᱟᱹᱢᱤᱭᱮᱫ ᱛᱟᱦᱮᱸᱫ, ᱨᱟᱱᱟᱜᱷᱟᱴ ᱥᱩᱨ ᱚᱱᱟ ᱜᱟᱝᱱᱟᱯᱩᱨ ᱢᱮᱱᱛᱮ ᱢᱤᱫᱴᱟᱝ ᱵᱨᱟᱧᱪ ᱨᱮ᱾ ᱟᱫᱚ ᱚᱸᱰᱮ ᱤᱧ ᱧᱟᱢ ᱥᱟᱶᱛᱮ, ᱩᱱᱫᱚ 2ᱴᱟ ᱦᱟᱹᱵᱤᱡ ᱛᱟᱦᱮᱸ ᱠᱟᱱᱟ ᱵᱮᱝᱠᱤᱝ ᱟᱣᱟᱨ, 2ᱴᱟ ᱢᱟᱱᱮ 2:30ᱴᱟ ᱢᱚᱫᱽᱫᱷᱮ ᱵᱮᱝᱠᱤᱝ ᱵᱚᱱᱫᱚ ᱠᱮᱫ ᱛᱮ ᱤᱧ ᱞᱚᱜᱚᱱᱤᱧ ᱦᱮᱡ ᱮᱱᱟ᱾ ᱦᱮᱡ ᱮᱱ ᱛᱮ ᱛᱚᱠᱷᱚᱱ ᱴᱨᱮᱱ ᱛᱮ ᱫᱚᱢᱫᱚᱢ ᱨᱮ ᱢᱮᱴᱨᱳ ᱨᱮᱞ ᱤᱧ ᱫᱮᱡ ᱮᱱᱟ᱾ ᱫᱮᱡ ᱠᱟᱛᱮ ᱩᱯᱮᱱ ᱵᱟᱹᱵᱩ ᱡᱟᱦᱟᱸ ᱛᱮ ᱦᱟᱱᱮ ᱯᱤᱡᱤ ᱦᱚᱥᱯᱤᱴᱟᱞ ᱥᱩᱨ ᱨᱮ ᱛᱟᱦᱮᱸ ᱠᱟᱱᱟ, ᱦᱟᱸᱰᱮᱧ ᱪᱟᱞᱟᱣ ᱮᱱᱟ᱾ ᱟᱨ ᱤᱧ ᱫᱚ ᱮᱢᱱᱤ ᱥᱤᱭᱟᱞᱫᱟ ᱥᱮᱫ ᱨᱤᱧ ᱛᱟᱦᱮᱱ ᱠᱟᱱ ᱛᱟᱦᱮᱸᱫ ᱩᱱᱫᱚ᱾ ᱟᱨ ᱠᱟᱨᱚᱱ ᱵᱮᱝᱠ ᱠᱳᱣᱟᱴᱟᱨ ᱨᱤᱧ ᱦᱮᱡ ᱞᱮᱱᱟ᱾ ᱩᱯᱮᱱ ᱵᱟᱹᱵᱩ ᱥᱟᱶ ᱫᱚᱧ ᱛᱟᱦᱮᱸ ᱠᱟᱱᱟ 2001 ᱥᱟᱞ ᱦᱟᱹᱵᱤᱡ, 1991 ᱠᱷᱚᱱ 1 ᱥᱟᱞ ᱦᱟᱹᱵᱤᱡ᱾ ᱛᱟᱨᱯᱚᱨᱮ ᱵᱮᱝᱠ ᱠᱳᱣᱟᱴᱟᱨ ᱨᱤᱧ ᱦᱮᱡ ᱠᱟᱱᱟ᱾ ᱛᱟᱦᱚᱞᱮ ᱠᱷᱟᱱ ᱫᱚ ᱚᱱᱟ 11 ᱰᱤᱥᱮᱢᱵᱚᱨ ᱦᱤᱞᱳᱜ ᱨᱟᱛᱟᱨᱟᱛᱤ ᱮᱠᱫᱚᱢ ᱚᱸᱰᱮᱧ ᱥᱮᱱ ᱮᱱᱟ᱾ ᱟᱡ ᱴᱷᱮᱱ ᱠᱷᱚᱱ ᱠᱟᱜᱚᱡᱽ ᱤᱧ ᱦᱟᱛᱟᱣ ᱠᱮᱫᱟ ᱟᱨ ᱫᱩᱠᱷᱤᱨᱟᱢ ᱵᱟᱹᱵᱩ ᱞᱟᱦᱟᱨᱮ ᱞᱟᱹᱭ ᱦᱩᱭ ᱠᱟᱱᱟ, ᱠᱩᱱᱰᱩᱞ ᱨᱮᱞᱮ ᱧᱟᱯᱟᱢ ᱮᱱᱟ᱾ ᱤᱱᱟᱹ ᱢᱤᱫ ᱦᱚᱦᱚ ᱛᱮᱜᱮ 6ᱴᱟ ᱢᱚᱫᱽᱫᱷᱮ ᱨᱮᱜᱮ ᱯᱨᱟᱭ 12-14 ᱡᱚᱱ ᱞᱮ ᱡᱟᱣᱨᱟᱭᱮᱱᱟ᱾ ᱚᱸᱰᱮ ᱟᱵᱚᱭᱤᱡ ᱵᱚᱨᱛᱚᱢᱟᱱ ᱯᱨᱮᱥᱤᱰᱮᱱᱴ ᱢᱚᱫᱚᱱ ᱢᱳᱦᱚᱱ ᱵᱟᱥᱠᱮ, ᱵᱚᱸᱜᱟ ᱛᱟᱞᱟ ᱟᱠᱟᱱ ᱫᱩᱠᱷᱤᱨᱟᱢ ᱦᱟᱸᱥᱫᱟ, ᱵᱳᱭᱫᱚᱱᱟᱛᱷ ᱥᱚᱨᱮᱱ ᱮᱵᱚᱝ ᱥᱩᱫᱷᱤᱨ ᱥᱚᱨᱮᱱ, ᱯᱨᱚᱫᱷᱟᱱ ᱢᱩᱨᱢᱩ, ᱤᱧ, ᱛᱟᱨᱯᱚᱨᱮ ᱵᱷᱚᱨᱚᱛ ᱥᱚᱨᱮᱱ, ᱱᱚᱜᱼᱚ ᱱᱚᱝᱠᱟᱱ ᱟᱭᱢᱟ ᱞᱮ ᱡᱟᱣᱨᱟᱭᱮᱱ ᱛᱮ ᱚᱸᱰᱮ ᱞᱮ ᱜᱟᱞᱢᱟᱨᱟᱣ ᱠᱮᱫ ᱛᱮ ᱟᱫᱷ ᱜᱷᱚᱱᱴᱟ ᱜᱟᱱ ᱞᱮ ᱜᱟᱞᱢᱟᱨᱟᱣ ᱠᱮᱫ ᱛᱮ ᱥᱚᱨᱟᱥᱚᱨᱤ ᱩᱯᱮᱱ ᱵᱟᱹᱵᱩ ᱴᱷᱮᱱ ᱞᱮ ᱥᱮᱱ ᱮᱱᱟ᱾ ᱩᱯᱮᱱ ᱵᱟᱹᱵᱩᱣᱟᱜ ᱚᱲᱟᱜ ᱫᱚ ᱛᱟᱦᱮᱸ ᱠᱟᱱᱟ ᱯᱤᱡᱤ ᱦᱚᱥᱯᱤᱴᱟᱞ ᱛᱟᱭᱚᱢ ᱫᱷᱟᱨᱮ, ᱯᱩᱞᱤᱥ ᱴᱨᱮᱱᱤᱝ ᱥᱠᱩᱞ ᱡᱟᱦᱟᱸ ᱴᱷᱮᱱ ᱢᱮᱱᱟᱜᱼᱟ, ᱚᱸᱰᱮ ᱜᱚᱵᱷᱚᱨᱱᱢᱮᱱᱴ ᱚᱯᱷᱤᱥᱤᱭᱟᱞᱥ ᱠᱚᱣᱟᱜ ᱠᱳᱣᱟᱴᱟᱨ ᱨᱮ, ᱚᱸᱰᱮ ᱞᱮ ᱥᱮᱱ ᱮᱱᱟ᱾ ᱥᱮᱱ ᱠᱟᱛᱮ ᱱᱚᱣᱟ ᱞᱮ ᱜᱟᱞᱢᱟᱨᱟᱣ ᱠᱮᱫᱟ ᱡᱮ ᱛᱮᱭᱟᱝ, ᱱᱚᱣᱟ ᱫᱚ ᱠᱤᱪᱷᱩ ᱢᱤᱫᱴᱟᱝ ᱠᱚᱨᱟᱣ ᱛᱮᱜᱮ ᱦᱩᱭᱩᱜ ᱛᱟᱢᱟ, ᱱᱚᱣᱟ ᱟᱹᱰᱤ ᱵᱤᱯᱚᱫ ᱨᱮ ᱧᱩᱨ ᱦᱩᱭᱱᱟ᱾ ᱛᱟᱦᱚᱞᱮ ᱱᱚᱣᱟ ᱡᱩᱫᱤ ᱥᱴᱮᱱᱰᱤᱝ ᱠᱚᱢᱤᱴᱤᱭᱟᱜ ᱨᱤᱯᱳᱨᱴ ᱠᱷᱚᱱ ᱠᱟᱹᱡ ᱦᱚᱸ ᱜᱚᱵᱷᱚᱨᱱᱢᱮᱱᱴ ᱫᱚ ᱵᱟᱭ ᱦᱟᱱᱛᱮ ᱱᱟᱛᱮᱭᱟ᱾ ᱟᱫᱚ ᱩᱱᱤ ᱥᱚᱸᱜᱮ ᱛᱮᱜᱮ ᱵᱟᱥᱩᱫᱮᱵ ᱟᱪᱟᱨᱭᱟ ᱯᱷᱳᱱ ᱠᱟᱛᱮ ᱢᱮᱛᱟᱭ ᱠᱟᱱᱟᱭ, ᱞᱟᱹᱭ, "ᱱᱚᱣᱟ ᱨᱮᱱᱟᱜ ᱠᱤᱪᱷᱩ ᱠᱚᱨᱟᱣ ᱦᱩᱭᱩᱜᱼᱟ᱾" ᱟᱫᱚ ᱟᱞᱮ ᱫᱚ ᱵᱤᱫᱟᱹᱭ ᱠᱮᱫ ᱞᱮᱭᱟᱭ᱾ ᱟᱞᱮ ᱪᱮᱫ ᱵᱚᱱ ᱪᱤᱠᱟᱹᱭᱟ? ᱟᱯᱮ ᱫᱚ ᱟᱞᱤᱢᱩদ্দিন ᱥᱴᱨᱤᱴ ᱪᱟᱞᱟᱜ ᱯᱮ, ᱵᱤᱢᱟᱱ ᱵᱳᱥ ᱥᱟᱶ ᱠᱟᱹᱡ ᱜᱟᱞᱢᱟᱨᱟᱜ ᱯᱮ᱾ ᱟᱫᱚ ᱞᱟᱹᱭᱫᱟ, "ᱛᱟᱦᱚᱞᱮ ᱢᱤᱫᱴᱟᱝ ᱟᱢ ᱞᱟᱹᱭᱟᱭ ᱢᱮ ᱡᱮ ᱱᱩᱠᱩ ᱠᱚ ᱪᱟᱞᱟᱜ ᱠᱟᱱᱟ᱾ ᱟᱞᱮ ᱞᱟᱹᱭ ᱨᱮᱱᱟᱜ ᱪᱮᱫ ᱦᱚᱸ ᱫᱚᱨᱠᱟᱨ ᱵᱟᱝ, ᱚᱸᱰᱮ ᱥᱮᱢᱞᱮᱫ ᱟᱫᱚ ᱠᱳᱱᱳ ᱩᱯᱨᱩᱢ ᱮᱢ ᱨᱮᱱᱟᱜ ᱫᱚᱨᱠᱟᱨ ᱵᱟᱝ, ᱠᱷᱟᱹᱞᱤ ᱡᱩᱫᱤ ᱯᱮ ᱞᱟᱹᱭᱟ ᱟᱞᱮ ᱫᱚ ᱟᱥᱮᱠᱟ ᱠᱟᱱᱟᱞᱮ, ᱤᱱᱟᱹ ᱛᱮᱠᱚ ᱴᱷᱟᱹᱣᱠᱟᱹ ᱯᱮᱭᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱩᱱ ᱥᱚᱢᱚᱭ᱾ ᱫᱩᱠᱷᱤᱨᱟᱢ ᱵᱟᱹᱵᱩ ᱞᱟᱹᱭᱫᱟ, ᱥᱮᱢᱞᱮᱫ ᱛᱟᱦᱚᱞᱮ ᱥᱚᱨᱠᱟᱨ ᱫᱚ ᱱᱚᱣᱟ ᱢᱮᱫ ᱛᱮᱜᱮ ᱞᱟᱹᱭᱟ? ᱦᱮᱸ᱾ ᱟᱫᱚ ᱫᱚᱥᱟᱨ ᱦᱤᱞᱳᱜ ᱴᱷᱤᱠ 4ᱴᱟ ᱞᱟᱦᱟ ᱨᱮᱜᱮ ᱞᱮ ᱥᱮᱱ ᱠᱟᱱᱟ, ᱵᱤᱢᱟᱱ ᱵᱚᱥᱩ ᱥᱟᱶ ᱞᱮ ᱧᱟᱯᱟᱢ ᱮᱱᱟ᱾ ᱚᱸᱰᱮ 8-10 ᱡᱚᱱ ᱞᱮ ᱥᱮᱴᱮᱨ ᱠᱟᱱᱟ᱾ ᱚᱸᱰᱮ ᱞᱮ ᱜᱟᱞᱢᱟᱨᱟᱣ ᱠᱮᱫᱟ ᱦᱟᱱᱟ ᱠᱟᱛᱷᱟ ᱱᱟᱣᱟ ᱠᱟᱛᱷᱟ᱾ ᱟᱫᱚ ᱩᱱ ᱥᱚᱢᱚᱭ ᱜᱟᱞᱢᱟᱨᱟᱣ ᱜᱟᱞᱢᱟᱨᱟᱣ ᱛᱮ ᱢᱩᱪᱟᱹᱫ ᱨᱤᱧ ᱠᱷᱟᱹᱞᱤᱧ ᱞᱟᱹᱭ ᱠᱮᱫᱟ যে, "বিমানদা, আমরা সাঁওতালি ভাষাতে এইট শিডিউল চাইছি, তো বামফ্রন্ট আপনারা তৃতীয় বৃহত্তম দল, তো কিভাবে সাহায্য করবেন আমাদের? নাকি আপনারা অলচিকিটা স্বীকৃতি দিয়ে আমাদেরকে I wash করলেন?" ᱚᱱᱠᱟ ᱠᱷᱟᱱ ᱜᱮ ᱞᱟᱸᱫᱟ ᱜᱚᱫ ᱠᱮᱫᱟ, "ᱵᱟᱝ, ᱵᱟᱝ, I wash ᱫᱚ ᱪᱮᱫᱟᱜ?" ᱵᱟᱝ, ᱵᱤᱢᱟᱱ ᱫᱟ, ᱡᱩᱫᱤ ᱵᱟᱯᱮ ᱜᱚᱲᱚ ᱟᱞᱮᱭᱟ, ᱛᱟᱦᱚᱞᱮ ᱟᱞᱮ ᱜᱟᱯᱟ ᱜᱮ ᱥᱟᱝᱵᱟᱫᱤᱠ ᱥᱚᱢᱢᱮᱞᱚᱱ ᱞᱮ ᱠᱚᱨᱟᱣᱟ ᱟᱨ ᱞᱮ ᱞᱟᱹᱭ ᱜᱚᱫ ᱠᱟᱜᱼᱟ, ᱠᱷᱟᱹᱞᱤ ᱵᱷᱳᱴ ᱧᱟᱢ ᱠᱟᱛᱮ ᱞᱟᱹᱜᱤᱫ ᱛᱮ ᱵᱟᱢᱯᱷᱨᱚᱱᱴ ᱫᱚ ᱚᱞᱪᱤᱠᱤ ᱥᱤᱠᱨᱤᱛᱤ ᱮᱢ ᱠᱟᱫᱟᱭ, ᱥᱟᱱᱛᱟᱲᱤ ᱛᱮ ᱥᱤᱠᱷᱱᱟᱹᱛ ᱞᱟᱹᱜᱤᱫ ᱫᱚ ᱵᱟᱭ ᱠᱷᱚᱡᱽ ᱠᱟᱱᱟ᱾ ᱩᱱᱤ ᱞᱟᱹᱭ ᱫᱟᱭ, "ᱵᱟᱝ, ᱵᱟᱝ, ᱚᱱᱠᱟ ᱫᱚ ᱵᱟᱝ ᱠᱟᱱᱟ᱾ ᱤᱧ ᱵᱟᱢᱯᱷᱨᱚᱱᱴ ᱨᱤᱱᱤᱡ ᱪᱮᱭᱟᱨᱢᱮᱱ ᱞᱮᱠᱟᱛᱮ ᱱᱚᱣᱟ ᱠᱟᱛᱷᱟᱧ ᱮᱢᱟᱯᱮ ᱠᱟᱱᱟ, ᱡᱩᱫᱤ ᱵᱳᱰᱳ ᱵᱷᱟᱥᱟ ᱮᱭᱤᱴ ᱥᱤᱰᱩᱞᱚᱜᱼᱟ, ᱥᱟᱱᱛᱟᱲᱤ ᱦᱚᱸ ᱮᱭᱤᱴ ᱥᱤᱰᱩᱞᱚᱜᱼᱟ᱾ ᱟᱨ ᱥᱟᱱᱛᱟᱲᱤ ᱵᱟᱝ ᱮᱭᱤᱴ ᱥᱤᱰᱩᱞ ᱞᱮᱱᱠᱷᱟᱱ ᱵᱳᱰᱳ ᱵᱷᱟᱥᱟ ᱦᱚᱸ ᱵᱟᱞᱮ ᱮᱭᱤᱴ ᱥᱤᱰᱩᱞ ᱦᱚᱪᱚᱣᱟᱜᱼᱟ᱾ ᱚᱱᱟ ᱞᱟᱹᱜᱤᱫ ᱛᱮ ᱟᱞᱮ ᱵᱷᱮᱴᱳ ᱞᱮ ᱮᱢᱟ, ᱫᱷᱚᱨᱱᱟ ᱞᱮ ᱮᱢᱟ ᱮᱵᱚᱝ ᱥᱚᱝᱥᱚᱫᱤᱭᱚ ᱜᱚᱱᱚᱛᱚᱱᱛᱨᱚ ᱢᱟᱱᱟᱣ ᱠᱟᱛᱮ ᱡᱚᱛᱚᱴᱟ ᱪᱮᱛᱟᱢᱤᱛᱤ ᱠᱚᱨᱟᱣ ᱜᱟᱱᱚᱜᱼᱟ, ᱟᱞᱮ ᱨᱮᱱ ᱮᱢᱯᱤ ᱠᱚ ᱠᱚᱨᱟᱣᱟ", ᱱᱚᱣᱟ ᱠᱟᱛᱷᱟ ᱩᱱᱤ ᱞᱟᱹᱭᱟᱫ ᱞᱮ ᱛᱟᱦᱮᱸᱫ᱾ ᱮᱵᱚᱝ ᱚᱱᱟ ᱯᱚᱨᱮ ᱜᱮ ᱟᱫᱚ ᱟᱞᱮ ᱞᱮ ᱨᱩᱣᱟᱹᱲ ᱮᱱᱟ᱾ ᱟᱫᱚ ᱜᱷᱚᱱᱚ ᱜᱷᱚᱱᱚ ᱟᱞᱮ ᱞᱮ ᱜᱟᱞᱢᱟᱨᱟᱜ ᱠᱟᱱᱟ, ᱛᱤᱥ ᱵᱚᱱ ᱪᱟᱞᱟᱜᱼᱟ, ᱛᱤᱥ ᱵᱚᱱ ᱪᱟᱞᱟᱜᱼᱟ᱾ ᱟᱫᱚ ᱟᱞᱮ 15 ᱰᱤᱥᱮᱢᱵᱚᱨ ᱠᱚ ᱰᱮᱴ ᱟᱫ ᱞᱮᱭᱟ, ᱪᱟᱞᱟᱜ ᱦᱩᱭᱩᱜᱼᱟ᱾ ᱟᱨ ᱚᱱᱟ ᱞᱟᱦᱟ ᱪᱤᱠᱟᱹ ᱠᱟᱱᱟ, ᱥᱟᱞᱠᱷᱟᱱ ᱢᱩᱨᱢᱩ ᱛᱟᱠᱚ ᱦᱚᱸ ᱩᱱ ᱫᱚ ᱱᱟᱠᱷᱟᱡ ᱟᱵᱚ ᱦᱟᱹᱴᱤᱧ ᱩᱛᱟᱹᱨ ᱟᱠᱟᱱᱟ, ᱵᱷᱟᱥᱟ ᱢᱳᱨᱪᱟ ᱫᱚ ᱨᱟᱹᱯᱩᱫ ᱦᱩᱭ ᱠᱟᱱᱟ᱾ ᱩᱱᱤ ᱫᱚ ᱟᱵᱚ ᱥᱮᱢᱞᱮᱫ ᱨᱮᱱ ᱠᱚᱭᱮᱠ ᱡᱚᱱ ᱦᱚᱲᱮ ᱡᱟᱣᱨᱟ ᱟᱱᱟ᱾ ᱦᱩᱜᱽᱞᱤ ᱨᱤᱱᱤᱡ ᱠᱮᱥᱚᱵ ᱥᱚᱨᱮᱱ, ᱵᱟᱸᱠᱩᱲᱟ ᱨᱤᱱᱤᱡ ᱪᱤᱞᱤ ᱦᱟᱸᱥᱫᱟ, ᱛᱟᱨᱯᱚᱨᱮ ᱯᱩᱨᱩᱞᱤᱭᱟᱹ ᱨᱤᱱᱤᱡ ᱚᱵᱷᱤᱨᱟᱢ ᱵᱮᱥᱨᱟ, ᱱᱚᱝᱠᱟᱱ ᱠᱚ ᱠᱤᱪᱷᱩ ᱧᱟᱢ ᱠᱮᱫ ᱠᱚᱛᱮ ᱥᱮᱢᱞᱮᱫ ᱨᱟᱹᱯᱩᱫ ᱮ ᱪᱮᱥᱴᱟ ᱠᱮᱫᱟ᱾ ᱠᱟᱛᱮ ᱤᱫᱤ ᱠᱮᱫ ᱠᱚᱣᱟ ᱚᱠᱟᱨᱮ? ᱨᱟᱥᱴᱨᱚᱯᱚᱛᱤ ᱥᱟᱶ ᱧᱟᱯᱟᱢ 8ᱮᱭ ᱰᱤᱥᱮᱢᱵᱚᱨ᱾ ᱨᱟᱥᱴᱨᱚᱯᱚᱛᱤ ᱥᱟᱶ ᱧᱟᱯᱟᱢ ᱮᱱᱟ ᱟᱨ ᱥᱳᱱᱤᱭᱟ ᱜᱟᱱᱫᱷᱤ ᱦᱚᱸ ᱧᱟᱯᱟᱢ ᱮᱱᱟ᱾ ᱠᱟᱨᱚᱱ ᱫᱚ ᱪᱮᱫ? ᱡᱟᱦᱟᱸᱭ ᱟᱡ ᱥᱟᱶᱛᱮ ᱠᱚ ᱥᱮᱱ ᱟᱠᱟᱱᱟ, ᱡᱟᱦᱟᱸᱭ ᱥᱟᱱᱛᱟᱲ, ᱩᱱᱠᱩ ᱫᱚ ᱵᱟᱠᱚ ᱵᱩᱡᱽ ᱟᱠᱟᱫᱟ ᱩᱱᱤ ᱫᱚ ᱨᱟᱡᱽᱱᱤᱛᱤᱭᱮᱫᱟᱭ᱾ ᱩᱱᱤ ᱪᱮᱫᱟᱜ ᱮ ᱨᱟᱡᱽᱱᱤᱛᱤᱭᱮᱫᱟ? ᱡᱮ 2004 ᱨᱮ ᱡᱟᱦᱟᱸ ᱤᱞᱮᱠᱥᱚᱱ ᱦᱩᱭᱩᱜᱼᱟ, ᱚᱸᱰᱮ ᱟᱡ ᱫᱚ ᱱᱤᱨᱫᱚᱞ ᱞᱮᱠᱟᱛᱮ ᱛᱤᱸᱜᱩᱱᱟᱭ, ᱠᱚᱝᱜᱨᱮᱥ ᱟᱜ ᱥᱚᱢᱚᱨᱛᱷᱚᱱᱮ ᱠᱷᱚᱡ ᱠᱟᱱᱟ, ᱟᱡ ᱡᱷᱟᱲᱠᱷᱚᱸᱰ ᱫᱤᱥᱚᱢ ᱯᱟᱨᱴᱤ ᱟᱛᱮ ᱛᱤᱸᱜᱩᱱᱟᱭ᱾ ᱚᱱᱟ ᱞᱟᱹᱜᱤᱫ ᱛᱮ, ᱚᱱᱟ ᱫᱚᱨᱫᱟᱢ ᱞᱟᱹᱜᱤᱫ ᱮ ᱥᱮᱱ ᱟᱠᱟᱱᱟ, ᱯᱟᱹᱨᱥᱤ ᱥᱮᱞᱮᱫ ᱞᱟᱹᱜᱤᱫ ᱫᱚ ᱵᱟᱝ᱾ ᱠᱟᱨᱚᱱ ᱯᱟᱹᱨᱥᱤ ᱥᱮᱞᱮᱫ ᱞᱟᱹᱜᱤᱫ ᱥᱮᱱ ᱞᱮᱱᱠᱷᱟᱱ ᱫᱚ ᱥᱚᱨᱟᱥᱴᱨᱚ ᱢᱚᱱᱛᱨᱤ ᱥᱟᱶ ᱧᱟᱯᱟᱢ ᱠᱚᱜᱼᱟ᱾ ᱤᱱᱟᱹᱜ ᱫᱷᱟᱹᱨᱤᱡ ᱦᱩᱭ ᱠᱟᱱᱟ 8 ᱰᱤᱥᱮᱢᱵᱚᱨ᱾ ᱯᱷᱮᱠᱥ ᱵᱟᱨᱛᱟ ᱟᱞᱮ ᱞᱮ ᱧᱟᱢ ᱟᱠᱟᱫᱟ᱾ ᱟᱞᱮ ᱫᱩᱠᱷᱤᱨᱟᱢ ᱛᱟᱞᱮ ᱫᱚᱢᱮ ᱞᱮ ᱜᱟᱞᱢᱟᱨᱟᱜ ᱠᱟᱱᱟ, ᱫᱩᱠᱷᱤᱨᱟᱢ ᱵᱟᱹᱵᱩ, ᱡᱮ ᱟᱵᱚ ᱤᱢᱤᱰᱤᱭᱮᱴᱞᱤ ᱠᱮᱱᱫᱨᱚ ᱥᱚᱨᱠᱟᱨ ᱵᱚᱱ ᱧᱟᱯᱟᱢᱟ᱾ ᱧᱟᱯᱟᱢ ᱞᱟᱹᱜᱤᱫ ᱛᱮ ᱵᱟᱥᱩᱫᱮᱵ ᱟᱪᱟᱨᱭᱚ ᱥᱟᱶ ᱯᱨᱚᱛᱛᱮᱠ ᱫᱤᱱᱤᱧ ᱯᱷᱳᱱ ᱛᱟᱦᱮᱸᱫ, ᱩᱯᱮᱱ ᱵᱟᱹᱵᱩ ᱥᱟᱶ ᱤᱧ ᱜᱟᱞᱢᱟᱨᱟᱜ ᱛᱟᱦᱮᱸᱫ᱾ ᱩᱱ ᱫᱚ ᱢᱟᱱᱮ ᱢᱤᱢᱤᱫ ᱜᱚᱴᱟᱝ ᱢᱩᱦᱩᱨᱛᱚ ᱢᱤᱫᱴᱟᱝ ᱵᱚᱪᱷᱚᱨ ᱞᱮᱠᱟ ᱵᱩᱡᱷᱟᱹᱜ ᱠᱟᱱ ᱛᱟᱦᱮᱸᱫ᱾ ᱟᱫᱚ ᱥᱮᱥ ᱢᱮᱥ 15 ᱛᱟᱹᱨᱤᱠᱷ ᱰᱮᱴ ᱮ ᱜᱚᱴᱟ ᱟᱫ ᱞᱮᱭᱟ ᱡᱮ ᱥᱚᱨᱟᱥᱴᱨᱚ ᱢᱚᱱᱛᱨᱤ ᱥᱟᱶ ᱜᱟᱞᱢᱟᱨᱟᱣ ᱨᱮᱱᱟᱜ ᱰᱮᱴ ᱧᱟᱢ ᱟᱠᱟᱱᱟ᱾ ᱮᱵᱟᱨ 15 ᱛᱟᱹᱨᱤᱠᱷ, 15 ᱰᱤᱥᱮᱢᱵᱚᱨ ᱞᱮ ᱪᱟᱞᱟᱜᱼᱟ, ᱫᱩᱠᱷᱤᱨᱟᱢ ᱵᱟᱹᱵᱩ ᱫᱚᱢᱮ ᱫᱚᱦᱟ ᱵᱚᱦᱟᱭᱮᱱᱟᱭ᱾ ᱞᱟᱹᱭᱫᱟ, ᱪᱟᱞᱟᱜ ᱟᱵᱚᱱ ᱥᱮ ᱵᱟᱝ, ᱪᱟᱞᱟᱜ ᱟᱵᱚᱱ ᱥᱮ ᱵᱟᱝ? ᱟᱫᱚ ᱪᱮᱫ ᱦᱚᱸ ᱵᱟᱭ ᱜᱚᱴᱟ ᱫᱟᱲᱮᱭᱟᱫᱟ᱾ 15 ᱛᱟᱹᱨᱤᱠᱷ ᱯᱟᱨᱚᱢᱮᱱᱟ᱾ ᱮᱨᱯᱚᱨ ᱤᱧ ᱛᱚ ᱟᱹᱰᱤ ᱠᱷᱩᱵ ᱪᱤᱱᱛᱟᱹ ᱨᱤᱧ ᱯᱟᱲᱟᱣ ᱮᱱᱟ, ᱛᱟᱦᱚᱞᱮ ᱛᱚ ᱥᱚᱢᱚᱭ ᱱᱚᱥᱴᱚᱜ ᱠᱟᱱᱟ᱾ ᱮᱨᱯᱚᱨ ᱟᱵᱟᱨ ᱩᱯᱮᱱ ᱵᱟᱹᱵᱩ ᱢᱮᱛᱟᱭ ᱠᱟᱱᱟ, ᱛᱮᱭᱟᱝ ᱟᱹᱰᱤ ᱠᱷᱟᱨᱟᱯ ᱮᱱ ᱫᱚ, ᱡᱟᱦᱟᱸ ᱞᱮᱠᱟᱛᱮ ᱵᱟᱝ ᱫᱚ ᱫᱷᱩᱨ, ᱟᱯᱮ 15 ᱛᱟᱹᱨᱤᱠᱷ ᱠᱚ ᱴᱟᱭᱤᱢ ᱟᱫ ᱯᱮᱭᱟ, ᱵᱟᱯᱮ ᱥᱮᱱ ᱞᱮᱱᱟ, ᱪᱮᱫ ᱟᱫᱚ ᱦᱩᱭᱩᱜᱼᱟ? ᱟᱞᱮ ᱮᱱᱛᱮ ᱨᱮᱦᱚᱸ ᱵᱟᱞᱮ ᱯᱟᱨᱚᱢ ᱦᱚᱪᱚᱣᱟᱜᱼᱟ᱾ ᱟᱫᱚ ᱡᱚᱠᱷᱚᱱ ᱩᱱᱤ ᱞᱟᱹᱭ ᱠᱮᱫᱟᱭ, ᱤᱧ ᱦᱟᱯᱮᱧ ᱜᱟᱞᱢᱟᱨᱟᱣ ᱮᱫᱟ, ᱟᱫᱚ 22 ᱛᱟᱹᱨᱤᱠᱷ ᱰᱮᱴ ᱞᱮ ᱧᱟᱢ ᱟᱠᱟᱫᱟ᱾ ᱟᱫᱚ 22 ᱛᱟᱹᱨᱤᱠᱷ ᱜᱟᱞᱢᱟᱨᱟᱣ ᱦᱩᱭᱩᱜᱼᱟ᱾ ᱟᱫᱚ ᱫᱩᱠᱷᱤᱨᱟᱢ ᱵᱟᱹᱵᱩ ᱫᱚ ᱢᱮᱛᱟᱭ ᱠᱟᱱᱟ, ᱱᱤᱭᱟᱹ ᱫᱷᱟᱣ ᱫᱚ ᱢᱤᱥ ᱦᱚᱪᱚ ᱵᱟᱭ ᱜᱟᱱᱚᱜᱼᱟ᱾ ᱠᱤᱱᱛᱩ ᱫᱩᱠᱷᱤᱨᱟᱢ ᱵᱟᱹᱵᱩ ᱠᱷᱩᱵ ᱮ ᱜᱚᱲᱤᱢᱩᱥᱤᱭᱮᱫᱟ᱾ ᱩᱱᱤ ᱪᱮᱫᱟᱜ ᱮ ᱜᱚᱲᱤᱢᱩᱥᱤᱭᱮᱫᱟ, ᱛᱟᱭᱚᱢ ᱛᱤᱧ ᱵᱩᱡᱽ ᱠᱮᱫᱟ᱾ ᱩᱱᱤ ᱞᱟᱹᱭᱫᱟ, ᱥᱤᱯᱤᱮᱢ ᱥᱟᱶ ᱮᱢ ᱛᱟᱲᱟᱢᱟ, ᱦᱚᱲ ᱪᱮᱫ ᱠᱚ ᱞᱟᱹᱭᱟ? ᱟᱫᱚ ᱟᱪᱪᱷᱟ, ᱱᱚᱣᱟ ᱠᱟᱛᱷᱟ ᱜᱮᱛᱚ ᱞᱟᱦᱟ ᱛᱚᱢ ᱢᱮᱱ ᱠᱮᱭᱟ, ᱮᱱᱦᱚᱸ ᱮᱠᱞᱟ ᱜᱤᱧ ᱥᱮᱱ ᱠᱚᱜᱼᱟ᱾ ᱟᱫᱚ ᱴᱷᱤᱠ 17 ᱛᱟᱹᱨᱤᱠᱷ ᱫᱩᱠᱷᱤᱨᱟᱢ ᱵᱟᱹᱵᱩ ᱥᱟᱶ ᱯᱷᱳᱱ ᱛᱮ ᱯᱨᱚᱪᱚᱱᱰᱚ ᱛᱚᱨᱠᱟᱛᱚᱨᱠᱤ ᱦᱩᱭᱩᱜ ᱠᱟᱱᱟ ᱡᱮ ᱟᱯᱮ ᱫᱚ ᱳᱭᱛᱤᱦᱟᱥᱤᱠ ᱵᱷᱩᱞ ᱮᱫᱟ ᱯᱮ᱾ ᱞᱟᱹᱭᱫᱟᱹᱧ, 1996 ᱥᱟᱞ ᱨᱮ ᱡᱳᱛᱤ ᱵᱚᱥᱩ ᱵᱟᱠᱚ ᱯᱨᱚᱫᱷᱟᱱ ᱢᱚᱱᱛᱨᱤ ᱦᱚᱪᱚ ᱠᱟᱣᱫᱮᱭᱟ, ᱮᱠᱷᱚᱱᱳ ᱠᱚ ᱞᱟᱹᱭ ᱜᱮᱭᱟ, ᱵᱟঙᱟᱞᱤ ᱮᱵᱚᱝ ᱥᱤᱯᱤᱮᱢ ᱯᱟᱨᱴᱤ ᱠᱚ ᱞᱟᱹᱭ ᱜᱮᱭᱟ, ᱚᱱᱟ ᱫᱚ ᱳᱭᱛᱤᱦᱟᱥᱤᱠ ᱵᱷᱩᱞ ᱛᱟᱦᱮᱸ ᱠᱟᱱᱟ, ᱚᱱᱟᱛᱮ ᱢᱤᱫᱴᱟᱝ ᱫᱤᱠᱩ ᱵᱟᱵᱚᱱ ᱯᱨᱚᱫᱷᱟᱱ ᱢᱚᱱᱛᱨᱤ ᱦᱚᱪᱚ ᱟᱫᱮᱭᱟ᱾ ᱛᱚ ᱴᱷᱤᱠ ᱛᱮᱦᱮᱧ ᱦᱚᱸ ᱫᱩᱠᱷᱤᱨᱟᱢ ᱦᱟᱸᱥᱫᱟ ᱳᱭᱛᱤᱦᱟᱥᱤᱠ ᱵᱷᱩᱞ ᱮᱫᱟᱭ ᱡᱮ ᱯᱨᱚᱫᱷᱟᱱ ᱢᱚᱱᱛᱨᱤ ᱥᱟᱶ ᱨᱚᱯᱚᱲ ᱨᱮᱱᱟᱜ, ᱥᱚᱨᱟᱥᱴᱨᱚ ᱢᱚᱱᱛᱨᱤ ᱥᱟᱶ ᱨᱚᱯᱚᱲ ᱨᱮᱱᱟᱜ ᱥᱩᱡᱳᱜᱽ ᱦᱮᱡ ᱟᱠᱟᱱᱟ ᱟᱨ ᱟᱯᱮ ᱵᱟᱯᱮ ᱪᱟᱞᱟᱜᱼᱟ᱾ ᱞᱟᱹᱭ ᱡᱩᱫᱤ ᱵᱟᱯᱮ ᱪᱟᱞᱟᱜᱼᱟ, ᱤᱧ ᱵᱤᱫᱽᱫᱨᱳᱦᱚᱭᱮᱫᱟᱹᱧ᱾ ᱤᱧᱤᱧ ᱵᱤᱫᱽᱨᱳᱦᱚᱭᱟ, ᱤᱧ ᱱᱚᱣᱟ ᱥᱮᱢᱞᱮᱫ ᱨᱮᱱᱟᱜ ᱢᱤᱫᱴᱟᱝ ᱯᱮᱰ ᱤᱧ ᱤᱫᱤᱛᱮ ᱚᱱᱛᱚᱛᱚᱧ ᱰᱤᱢᱟᱱᱰ ᱦᱚᱴᱚ ᱠᱟᱜᱼᱟ, ᱠᱚᱢ ᱥᱮ ᱠᱚᱢ ᱥᱮᱢᱞᱮᱫ ᱵᱟᱧᱪᱟᱣ ᱦᱩᱭᱩᱜᱼᱟ᱾ ᱥᱟᱞᱠᱷᱟᱱ ᱫᱚ ᱜᱚᱴᱟᱭ ᱞᱟᱹᱭ ᱵᱟᱲᱟᱭᱮᱫᱟ, ᱱᱩᱭ ᱥᱮᱢᱞᱮᱫ ᱫᱚ ᱥᱤᱯᱤᱮᱢ ᱨᱮᱱ ᱪᱩᱯᱤ ᱠᱚ ᱥᱟᱵ ᱵᱟᱲᱟᱭᱮᱫᱟ, ᱪᱮᱫ ᱦᱚᱸ ᱵᱟᱠᱚ ᱟᱱᱫᱳᱞᱚᱱ, ᱱᱚᱜᱼᱚᱭ ᱤᱧ ᱫᱚ ᱫᱤᱞᱞᱤᱧ ᱤᱫᱤ ᱠᱮᱫ ᱯᱮᱭᱟ, ᱩᱠᱩᱨ ᱠᱚ ᱤᱫᱤᱭᱮᱫ ᱯᱮᱭᱟ, ᱦᱚᱸᱜᱼᱚ ᱱᱚᱣᱟ ᱠᱟᱛᱷᱟ ᱠᱚᱭ ᱞᱟᱹᱭ ᱵᱟᱲᱟᱭᱮᱫᱟ᱾ ᱩᱱᱤ ᱥᱮᱢᱞᱮᱫ ᱵᱟᱧᱪᱟᱣ ᱞᱟᱹᱜᱤᱫ ᱛᱮ ᱠᱚᱢ ᱥᱮ ᱠᱚᱢ ᱠᱚᱨᱟᱣ ᱢᱮ᱾ ᱫᱩᱠᱷᱤᱨᱟᱢ ᱵᱟᱹᱵᱩ ᱠᱤ ᱠᱳᱱᱳ ᱜᱮᱨᱮᱱᱴᱤ ᱢᱮᱱᱟᱜᱼᱟ ᱠᱤ? 8 ᱥᱤᱰᱩᱞ ᱨᱮᱱᱟᱜ ᱠᱳᱱᱳ ᱜᱮᱨᱮᱱᱴᱤ ᱵᱟᱹᱱᱩᱜᱼᱟ, ᱤᱧ ᱢᱮᱛᱟᱭ ᱠᱟᱹᱱᱟᱹᱧ᱾ ᱟᱵᱚ ᱫᱚ ᱥᱚᱨᱟᱥᱴᱨᱚ ᱢᱚᱱᱛᱨᱤ ᱥᱟᱶ ᱧᱟᱯᱟᱢ ᱵᱚᱱ ᱥᱮᱱᱚᱜ ᱠᱟᱱᱟ, ᱟᱨ ᱟᱯᱮ ᱜᱮᱨᱮᱱᱴᱤ ᱯᱮ ᱠᱷᱚᱡ ᱠᱟᱱᱟ ᱛᱚ? ᱛᱟᱦᱞᱮ ᱟᱫᱚ ᱟᱞᱚᱯᱮ ᱪᱟᱞᱟᱜᱼᱟ᱾ ᱤᱧ ᱡᱚᱠᱷᱚᱱ 1999 ᱨᱮ ᱥᱟᱞᱠᱷᱟᱱ ᱢᱩᱨᱢᱩ ᱥᱟᱶᱛᱮ ᱥᱮᱢᱞᱮᱫ ᱮ ᱥᱮᱱ ᱮᱱᱟ, ᱩᱱ ᱠᱤ ᱠᱳᱱᱳ ᱪᱤᱴᱷᱤ ᱮᱢᱟᱫ ᱵᱚᱱ ᱛᱟᱦᱮᱸᱜᱼᱟ? ᱛᱮᱦᱮᱧ ᱪᱤᱴᱷᱤ ᱯᱮ ᱠᱷᱚᱡ ᱠᱟᱱ ᱫᱚ? ᱱᱚᱜᱼᱚ ᱱᱚᱣᱟ ᱟᱞᱮ ᱞᱮ ᱟᱨᱜᱩᱢᱮᱱᱴ ᱠᱟᱫᱟ᱾ ᱞᱟᱹᱭ ᱫᱟᱭ, ᱠᱤᱱᱛᱩ ᱩᱯᱮᱱ ᱵᱟᱹᱵᱩ ᱥᱮ ᱯᱟᱨᱴᱤ ᱠᱷᱚᱱ ᱫᱚ ᱵᱟᱠᱚ ᱪᱤᱴᱷᱤ ᱠᱟᱫ ᱵᱚᱱᱟ ᱛᱚ 22 ᱛᱟᱹᱨᱤᱠᱷ, ᱢᱚᱪᱟ ᱠᱟᱛᱷᱟ ᱜᱮ᱾ ᱟᱫᱚᱧ ᱞᱟᱹᱭ ᱫᱟ, ᱛᱟᱦᱞᱮ 1999 ᱥᱟᱞ ᱨᱮᱱᱟᱜ 17 ᱰᱤᱥᱮᱢᱵᱚᱨ ᱡᱚᱠᱷᱚᱱ ᱥᱮᱢᱞᱮᱫ ᱮ ᱫᱟᱹᱲ ᱤᱫᱤ ᱠᱮᱫᱟ ᱥᱟᱞᱠᱷᱟᱱ ᱢᱩᱨᱢᱩᱣᱟᱜ ᱦᱚᱛ, ᱩᱱ ᱫᱚ ᱵᱷᱟᱹᱭ ᱚᱠᱟᱴᱟᱜ ᱪᱤᱴᱷᱤ ᱛᱟᱦᱮᱸ ᱠᱟᱱᱟ, ᱩᱫᱩᱜ ᱟᱹᱧ ᱯᱮ᱾ ᱮᱠᱫᱚᱢ ᱵᱚᱛᱚᱨ ᱠᱟᱱᱟ ᱠᱚ᱾ ᱟᱫᱚᱧ ᱞᱟᱹᱭ ᱫᱟ, ᱴᱷᱤᱠ ᱟᱪᱷᱮ, ᱟᱫᱚ ᱟᱢ ᱫᱚ ᱟᱞᱚᱢ ᱪᱟᱞᱟᱜᱼᱟ᱾ ᱤᱧ ᱵᱚᱠᱚᱧ ᱢᱮᱱᱟᱭᱟ ᱥᱩᱥᱟᱱᱛᱚ ᱦᱟᱸᱥᱫᱟ, ᱦᱮᱱᱰᱤᱠᱮᱯ ᱜᱮᱭᱟᱭ, ᱟᱹᱞᱤᱧ ᱫᱚ ᱡᱚᱠᱷᱚᱱ ᱛᱚᱠᱷᱚᱱ ᱴᱤᱠᱤᱴ ᱞᱤᱧ ᱠᱟᱴᱟᱣᱟ᱾ ᱟᱫᱚ ᱚᱱᱮ ᱡᱮ ᱚᱱᱟ ᱟᱞᱮ ᱞᱮ ᱯᱨᱚᱥᱟᱱᱛᱚ ᱥᱟᱶ ᱞᱮ ᱨᱚᱯᱚᱲᱮᱱ ᱛᱮ ᱜᱚᱴᱟᱭᱮᱱᱟ, ᱛᱟᱛᱮ ᱟᱞᱮ ᱞᱮ ᱩᱰᱩᱠ ᱦᱮᱡ ᱮᱱᱟ ᱴᱷᱤᱠ 12ᱴᱟ 59᱾ ᱟᱫᱚ ᱫᱩᱲᱩᱵ ᱠᱟᱛᱮ ᱱᱚᱰᱮ ᱵᱟᱢᱯᱷᱨᱚᱱᱴ ᱚᱯᱷᱤᱥ ᱨᱮᱜᱮ ᱞᱮ ᱡᱚᱢ ᱮᱫᱟ, ᱪᱟ ᱥᱤᱸᱜᱟᱹᱲᱟ ᱠᱚ ᱮᱢ ᱟᱠᱟᱣᱟᱫ ᱞᱮᱭᱟ᱾ ᱦᱚᱴᱟᱛ 1 ᱜᱷᱚᱱᱴᱟ ᱯᱚᱨᱮ ᱴᱷᱤᱠ 2ᱴᱟ ᱥᱮᱫ ᱠᱷᱚᱵᱚᱨ ᱦᱮᱡ ᱮᱱᱟ᱾ ᱟᱫᱚ ᱚᱸᱰᱮ ᱩᱞᱵᱮᱲᱤᱭᱟᱹ ᱨᱤᱱᱤᱡ ᱮᱢᱯᱤ ᱛᱟᱦᱮᱸ ᱠᱟᱱᱟᱭ, ᱧᱩᱛᱩᱢ ᱛᱟᱭ ᱦᱟᱱᱱᱟᱱ ᱢᱚᱞᱞᱟ᱾ ᱩᱱᱤ ᱦᱚᱴᱟᱛ ᱫᱚᱱ ᱵᱮᱨᱮᱫ ᱜᱚᱫ ᱮᱱᱟ, ᱚᱸᱰᱮ ᱡᱟᱦᱮᱨ ᱛᱤᱱᱟᱹᱜ ᱡᱷᱟᱹᱞ, ᱩᱱ ᱡᱷᱟᱹᱞ ᱨᱮ ᱩᱱᱤ ᱫᱩᱲᱩᱵ ᱠᱟᱱᱟ, ᱟᱞᱮ ᱱᱚᱛᱮ ᱨᱮ ᱢᱮᱱᱟᱜ ᱞᱮᱭᱟ, ᱟᱹᱰᱤ ᱢᱟᱨᱟᱝ ᱦᱚᱞ ᱛᱚ᱾ ᱟᱫᱚ ᱞᱟᱹᱭ ᱫᱟ, "আপনারা সাঁওতালি ভাষার জন্য কারা এসেছেন বলুন তো?" আরে, "হ্যাঁ স্যার, আমরা এসেছি।" যে, "আরে, আপনারা তো জিতে গেছেন, সাঁওতালি ভাষা ভারত সরকার মেনে নিয়েছে", ᱱᱚᱝᱠᱟ ᱮᱠᱫᱚᱢ ᱞᱟᱹᱭ ᱠᱮᱫᱟ᱾ ᱛᱚ ᱱᱩᱱ ᱫᱩᱨ ᱟᱞᱮ ᱞᱮ ᱤᱭᱟᱹᱭᱮᱱᱟ, ᱡᱟᱦᱟᱸ ᱡᱚᱢ ᱛᱟᱨᱟ, ᱚᱠᱚᱭ ᱫᱚ ᱥᱤᱸᱜᱟᱹᱲᱟ ᱜᱮᱨ ᱛᱟᱨᱟ ᱟᱠᱟᱫᱟ, ᱚᱱᱟ ᱦᱚᱸ ᱵᱟᱭ ᱡᱚᱢ ᱞᱮᱫᱟ᱾ ᱪᱟᱱᱟᱪᱩᱨ, ᱵᱚᱠᱚᱧ ᱥᱩᱥᱟᱱᱛᱚ ᱢᱤᱫᱴᱟᱝ ᱛᱤ ᱦᱮᱱᱰᱤᱠᱮᱯ ᱜᱮᱭᱟ, ᱩᱱᱤ ᱪᱟᱱᱟᱪᱩᱨ ᱠᱚ ᱦᱤᱨᱤᱡ ᱯᱟᱹᱥᱤᱨᱮᱱ ᱛᱟᱭᱟ, ᱡᱷᱚᱛᱚ ᱦᱟᱯᱟᱲᱩᱵ ᱠᱟᱛᱮ ᱟᱫᱚ ᱱᱚᱝᱠᱟ ᱠᱚ ᱨᱟᱹᱥᱠᱟᱹᱭᱮᱱᱟ, ᱦᱩᱭ ᱠᱟᱱᱰᱚ᱾ ᱟᱫᱚ ᱠᱤᱱᱛᱩ ᱵᱤᱨᱟᱴ ᱵᱮᱯᱟᱨ ᱛᱚ ᱱᱚᱣᱟ ᱫᱚ᱾ ᱟᱫᱚ ᱫᱩᱠᱷᱤᱨᱟᱢ ᱫᱟ ᱫᱚ ᱱᱟᱥᱮᱱᱟᱜ ᱛᱮᱜᱮ ᱢᱮᱫ ᱫᱟᱜ ᱡᱚᱨᱚᱜ ᱛᱟᱭᱟ᱾ ᱦᱟᱹᱲᱩᱵ ᱟᱫ ᱠᱟᱛᱮ ᱩᱱᱤᱭᱟᱜ ᱨᱟᱜ ᱧᱮᱞᱛᱮ ᱤᱧᱟᱹᱜ ᱦᱚᱸ ᱢᱮᱫ ᱫᱟᱜ ᱡᱚᱨᱚᱜ ᱛᱟᱭᱟ᱾ ᱦᱟᱹᱲᱩᱵ ᱠᱟᱛᱮ, "ᱵᱚᱠᱚᱧ, ᱪᱮᱫ ᱞᱟᱝ ᱪᱤᱠᱟᱹ ᱠᱮᱫᱟ? ᱛᱮᱦᱮᱧ ᱫᱚ ᱥᱟᱱᱛᱟᱲᱤ ᱵᱷᱟᱥᱟ ᱟᱵᱚᱣᱟᱜ ᱡᱟᱹᱛᱤᱭᱟᱹᱨᱤ ᱯᱟᱹᱨᱥᱤ᱾" ᱟᱫᱚ ᱩᱱ ᱥᱚᱢᱚᱭ ᱥᱟᱱᱛᱟᱲ ᱦᱤᱲᱤᱧ ᱠᱟᱫᱟ, ᱟᱨ ᱞᱳᱠᱥᱚᱵᱷᱟ ᱨᱮ ᱢᱮᱱᱟᱜ ᱞᱮᱭᱟ, ᱥᱟᱱᱛᱟᱲ ᱛᱮ ᱫᱚᱢᱮ ᱪᱮᱸᱪᱟᱢᱮᱪᱤ ᱞᱮ ᱮᱦᱚᱵ ᱠᱟᱫᱟ᱾ ᱟᱫᱚ ᱢᱤᱫ ᱜᱷᱟᱹᱲᱤ ᱯᱚᱨᱮ ᱩᱱᱤ ᱢᱮᱛᱟᱞᱮ ᱠᱟᱱᱟᱭ, "আপনারা এক্ষুনি যান সোমনাথ চ্যাটার্জির কাছে।" ᱥᱳᱢᱱᱟᱛᱷ ᱪᱮᱴᱟᱨᱡᱤ ᱫᱚ ᱪᱤᱯ ᱦᱩᱭᱤᱯ ᱮ ᱛᱟᱦᱮᱸ ᱠᱟᱱᱟ, ᱩᱱᱤᱭᱟᱜ ᱫᱚ ᱟᱞᱟᱫᱟ ᱚᱯᱷᱤᱥ ᱢᱮᱱᱟᱜ ᱛᱟᱭᱟ, ᱚᱱᱟ ᱞᱳᱠᱥᱚᱵᱷᱟ ᱵᱷᱚᱵᱚᱱ ᱨᱮᱜᱮ᱾ ᱫᱚ ᱩᱱᱟᱠᱮ ᱵᱚᱞᱩᱱ ᱠᱤ ᱠᱚᱨᱛᱮ ᱦᱚᱵᱮ᱾ ᱟᱫᱚ ᱤᱱᱟᱹ ᱛᱮᱜᱮ ᱵᱟᱥᱩᱫᱮᱵ ᱟᱪᱟᱨᱭᱟ ᱦᱮᱡ ᱮᱱᱟ, ᱨᱩᱯᱪᱟᱸᱫᱽ ᱢᱩᱨᱢᱩ ᱦᱮᱡ ᱮᱱᱟ, ᱩᱱ ᱫᱚ ᱫᱟᱹᱲ ᱵᱟᱲᱟ ᱮᱦᱚᱵ ᱟᱠᱟᱱᱟ᱾ ᱵᱟᱯᱞᱟ ᱚᱲᱟᱜ ᱨᱮ ᱡᱮᱢᱚᱱ ᱡᱟᱶᱟᱭ ᱥᱮᱴᱮᱨ ᱞᱮᱠᱷᱟᱱ ᱪᱮᱫ ᱞᱮᱠᱟ ᱮᱠᱫᱚᱢ ᱚᱲᱟᱜ ᱢᱚᱫᱽᱫᱷᱮ ᱠᱷᱚᱱ ᱦᱟᱱᱛᱮ ᱱᱟᱛᱮ ᱦᱚᱲ ᱠᱚ ᱠᱷᱟᱫᱽᱵᱟᱫᱟᱜᱼᱟ, ᱚᱱᱠᱟ ᱟᱞᱮᱭᱟᱜ ᱚᱵᱚᱥᱛᱷᱟ ᱦᱩᱭ ᱠᱟᱱᱟ᱾ ᱮᱠᱫᱚᱢ ᱚᱱᱠᱟ ᱠᱟᱛᱮ ᱟᱫᱚᱞᱮ ᱵᱚᱞᱚᱭᱮᱱᱟ ᱟᱨ ᱢᱤᱫᱴᱟᱝ ᱚᱲᱟᱜ ᱨᱮ᱾ ᱥᱳᱢᱱᱟᱛᱷ ᱪᱮᱴᱟᱨᱡᱤ ᱫᱚ ᱟᱹᱰᱤ ᱜᱚᱢᱵᱷᱤᱨ ᱥᱟᱺᱦᱤᱡ ᱮ ᱞᱟᱹᱭ ᱠᱮᱫᱟ, ᱞᱟᱹᱭᱫᱟᱭ, "এক্ষুনি তোমরা সাংবাদিক সম্মেলন করো, কারণ গভর্নমেন্ট তো বলেছে যখন তখন তার সিদ্ধান্ত পাল্টাতে পারে, এক্ষুনি ইয়ে করো, আমি বাসুদেব আচার্যকে বলে দিচ্ছি।" ᱟᱫᱚ ᱵᱟᱥᱩᱫᱮᱵ ᱟᱪᱟᱨᱭᱟ, "ᱦᱮᱸ, ᱟᱢᱨᱟ ᱠᱚᱨছি᱾" ᱟᱫᱚ ᱨᱩᱣᱟᱹᱲ ᱦᱮᱡ ᱮᱱᱟ ᱚᱸᱰᱮ ᱜᱮ, ᱚᱱᱟᱴᱟᱜ ᱚᱯᱷᱤᱥ ᱨᱮ᱾ ᱟᱫᱚ ᱠᱚ ᱞᱟᱹᱭᱫᱟ, "ᱢᱤᱫᱴᱟᱝ ᱥᱟᱝᱵᱟᱫᱤᱠ ᱯᱨᱮᱥ ᱨᱤᱞᱤᱡᱽ ᱛᱮᱭᱟᱨ ᱦᱩᱭᱩᱜᱼᱟ᱾" ᱚᱱᱟ ᱯᱨᱮᱥ ᱨᱤᱞᱤᱡᱽ ᱤᱧ ᱵᱷᱚᱨᱚᱛ ᱫᱟᱧ ᱢᱮᱛᱟᱫᱮᱭᱟ ᱡᱮ, "ᱟᱢ ᱦᱟᱛ ᱞᱮᱠᱷᱟ ᱵᱷᱟᱜᱮ ᱛᱟᱢᱟ, ᱢᱟ ᱚᱞ ᱢᱮ᱾" ᱩᱱᱤ ᱠᱚᱞᱚᱢ ᱜᱮᱨ ᱠᱟᱛᱮ ᱚᱸᱰᱮ ᱜᱮ ᱛᱷᱤᱨ ᱮᱱᱟᱭ, ᱵᱟᱭ ᱚᱞ ᱫᱟᱲᱮᱭᱟᱫᱟ᱾ ᱟᱫᱚ ᱫᱩᱠᱷᱤᱨᱟᱢ ᱫᱟᱭ ᱢᱮᱛᱟᱹᱧ ᱠᱟᱱᱟ, "ᱟᱢ ᱜᱮ ᱚᱞ ᱢᱮᱥᱮ᱾" ᱟᱫᱚ ᱤᱧ ᱩᱱ ᱨᱮᱜᱮᱧ ᱚᱞ ᱠᱮᱫᱟ᱾ ᱚᱱᱟ ᱡᱮ ᱳᱭᱛᱤᱦᱟᱥᱤᱠ ᱰᱚᱠᱩᱢᱮᱱᱴ, ᱤᱧ ᱫᱚ ᱵᱟᱹᱧ ᱵᱟᱲᱟᱭ ᱛᱟᱦᱮᱸᱫ, ᱮᱠᱷᱚᱱᱳ ᱤᱧ ᱴᱷᱮᱱ ᱚᱱᱟ ᱢᱮᱱᱟᱜ ᱜᱮᱭᱟ᱾ ᱚᱱᱟ ᱧᱮᱞ ᱞᱮᱠᱷᱟᱱ ᱤᱧ ᱩᱭᱦᱟᱹᱨ ᱜᱚᱫᱟ 22 ᱵᱚᱪᱷᱚᱨ ᱢᱟᱲᱟᱝ ᱨᱮᱱᱟᱜ ᱠᱟᱛᱷᱟ᱾ ᱚᱸᱰᱮᱧ ᱚᱞ ᱠᱟᱫᱟ, "This day, the 22nd December 2003, the following delegates led by Basudev Acharya, Member of Parliament, meet the Prime Minister of India at the Prime Minister's office at" ᱱᱤᱱᱟᱹᱜ, ᱚᱱᱟ ᱴᱟᱭᱤᱢ ᱠᱚᱧ ᱮᱢ ᱟᱠᱟᱫᱟ᱾ ᱠᱟᱛᱮ ᱧᱩᱛᱩᱢ ᱯᱚᱨ ᱯᱚᱨᱤᱧ ᱮᱢ ᱠᱮᱫᱟ, ᱞᱟᱛᱟᱨ ᱨᱤᱧ ᱚᱞ ᱞᱮᱫᱟ ᱟᱨᱦᱚᱸ ᱫᱚᱲᱦᱟ, "This day Santali has been included in the Eighth Schedule of the Constitution and the bill will be submitted at 4 PM." ᱚᱱᱟ ᱠᱚ ᱞᱟᱹᱭ ᱠᱮᱫᱟ᱾ 4:15 ᱨᱮ ᱟᱞᱮ ᱟᱫᱚ 3ᱴᱟ ᱥᱚᱢᱚᱭ ᱞᱮ ᱥᱟᱝᱵᱟᱫᱤᱠ ᱥᱚᱢᱢᱮᱞᱚᱱ ᱠᱮᱫᱟ᱾ ᱟᱹᱭᱩᱵ ᱞᱟᱹᱜᱤᱫ ᱤᱧ ᱩᱰᱩᱠᱚᱜ ᱠᱟᱱᱟ, ᱟᱫᱚ ᱵᱚᱛᱚᱨ ᱜᱤᱧ ᱵᱩᱡᱷᱟᱹᱣ ᱮᱫᱟ, ᱩᱰᱩᱠ ᱞᱮᱠᱷᱟᱱ ᱞᱳᱠᱥᱚᱵᱷᱟ ᱪᱤᱠᱟᱹᱛᱤᱧ ᱵᱚᱞᱚ ᱨᱩᱣᱟᱹᱲᱚᱜᱼᱟ? ᱟᱫᱚ ᱚᱱᱟ ᱚᱯᱷᱤᱥ ᱨᱮᱜᱮ ᱢᱤᱫᱴᱟᱝ ᱠᱩᱲᱤ ᱦᱚᱯᱚᱱᱮ ᱴᱟᱭᱤᱯ ᱠᱮᱫ ᱛᱟᱦᱮᱸᱫ᱾ ᱟᱫᱚ ᱩᱱᱤ ᱢᱮᱛᱟᱭ ᱠᱟᱱᱟ, "ᱟᱪᱪᱷᱟ, ᱵᱚᱦᱤᱱ ᱡᱤ, ᱤᱥᱠᱳ ᱛᱷᱚᱲᱟ ᱴᱟᱭᱤᱯ ᱠᱟᱨ ᱫᱤᱡᱤᱭᱮ ᱱᱟ᱾" ᱟᱫᱚ ᱞᱟᱹᱭᱫᱟ, "ᱠᱭᱟ ᱦᱮ?" ᱟᱫᱚ ᱢᱮᱛᱟᱭ ᱠᱟᱱᱟ, "ᱦᱟᱢ ᱞᱳᱜ ᱠᱟ ᱯᱨᱮᱥ ᱠᱚᱱᱯᱷᱟᱨᱮᱱᱥ ᱦᱮ᱾" ᱟᱫᱚ ᱞᱟᱹᱭᱫᱟ, "ᱠᱤ ᱟᱪᱟᱨᱡᱤ ᱥᱟᱦᱟᱵ ᱠᱟ ᱦᱮ?" ᱟᱫᱚ, "ᱦᱮᱸ, ᱟᱪᱟᱨᱡᱤ ᱥᱟᱦᱟᱵ᱾" "ᱟᱪᱪᱷᱟ, ᱵᱚᱞᱤᱭᱮ, ᱵᱚᱞᱤᱭᱮ, ᱟᱫᱚ ᱟᱯ ᱵᱚᱞ ᱠᱮ ᱡᱟᱭᱤᱭᱮ᱾" ᱩᱱᱤ ᱞᱟᱹᱭ ᱤᱫᱤᱭᱟᱭ ᱠᱟᱱᱟ, ᱩᱱᱤ ᱴᱟᱭᱤᱯ ᱠᱮᱫᱟᱭ᱾ ᱠᱟᱛᱮ ᱚᱱᱠᱟ ᱥᱚᱸᱜᱮ ᱛᱮᱞᱤᱧ ᱠᱚᱨᱟᱣ ᱠᱟᱛᱮ, ᱟᱫᱚ ᱠᱤᱛᱱᱟ ᱠᱚᱯᱤ ᱦᱳᱜᱟ? ᱟᱫᱚ ᱤᱥᱠᱟ ᱠᱚᱢ ᱥᱮ ᱠᱚᱢ 50 ᱠᱚᱯᱤ ᱠᱟᱨ ᱫᱤᱡᱤᱭᱮ᱾ 50ᱴᱤ ᱠᱚ ᱡᱮᱨᱚᱠᱥ ᱥᱟᱵ ᱞᱮᱛᱮ ᱠᱚ ᱮᱢᱟᱫ ᱞᱮᱭᱟ᱾ ᱚᱸᱰᱮ ᱜᱮ ᱥᱟᱝᱵᱟᱫᱤᱠ ᱥᱚᱢᱢᱮᱞᱚᱱ ᱨᱮ ᱱᱚᱝᱠᱟᱱ ᱴᱷᱮᱱ ᱨᱩᱯᱪᱟᱸᱫᱽ ᱢᱩᱨᱢᱩ, ᱵᱟᱥᱩᱫᱮᱵ ᱟᱪᱟᱨᱭᱟ, ᱤᱧ, ᱫᱩᱠᱷᱤᱨᱟᱢ ᱦᱟᱸᱥᱫᱟ, ᱥᱩᱥᱟᱱᱛᱚ ᱦᱟᱸᱥᱫᱟ ᱮᱵᱚᱝ ᱟᱞᱮ ᱛᱤᱱᱟᱹᱜ ᱛᱟᱦᱮᱸ ᱠᱟᱱᱟ, ᱛᱟᱭᱚᱢ ᱨᱮ ᱡᱷᱚᱛᱚ ᱞᱮ ᱫᱩᱲᱩᱵ ᱠᱟᱱᱟ᱾ ᱟᱫᱚ ᱥᱟᱝᱵᱟᱫᱤᱠ ᱠᱚ ᱠᱩᱞᱤ ᱠᱟᱱᱟ ᱡᱮ, "ᱥᱟᱨ, ᱢᱟᱱᱮ ᱦᱤᱱᱫᱤ ᱛᱮᱠᱚ ᱞᱟᱹᱭ ᱮᱫᱟ, ᱪᱤᱠᱟᱹᱛᱮ ᱱᱚᱣᱟ ᱥᱚᱢᱵᱷᱚᱵ ᱠᱟᱱᱟ ᱛᱮᱦᱮᱧ ᱥᱟᱱᱛᱟᱲᱤ ᱵᱷᱟᱥᱟ?" ᱟᱫᱚ ᱩᱱᱤ ᱞᱟᱹᱭ ᱠᱮᱫᱟ, ᱱᱚᱜᱼᱚ ᱱᱚᱣᱟ ᱥᱟᱱᱛᱟᱲᱤ ᱵᱷᱟᱥᱟ ᱩᱱᱤ ᱫᱚ ᱟᱨᱦᱚᱸ ᱫᱚᱢᱮ ᱵᱟᱲᱦᱟᱣ ᱠᱟᱛᱮ ᱞᱟᱹᱭ ᱜᱚᱫ ᱠᱟᱫᱟᱭ ᱡᱮ ᱡᱷᱚᱛᱚ ᱠᱷᱚᱱ ᱫᱤᱨᱜᱷᱚᱛᱚᱢ 70 ᱵᱚᱪᱷᱚᱨ ᱫᱷᱚᱨᱮ ᱥᱟᱱᱛᱟᱲᱤ ᱵᱷᱟᱥᱟ ᱛᱮ ᱟᱱᱫᱳᱞᱚᱱ ᱪᱟᱞᱟᱜ ᱠᱟᱱᱟ᱾ ᱛᱚ ᱱᱚᱣᱟ ᱵᱷᱟᱥᱟ ᱛᱮ ᱤᱧ ᱟᱱᱫᱳᱞᱚᱱ ᱠᱟᱫᱟ, ᱟᱫᱚ ᱛᱮᱦᱮᱧ ᱞᱮ ᱡᱤᱛᱠᱟᱹᱨ ᱮᱱᱟ᱾ ᱟᱫᱚ ᱴᱷᱤᱠ ᱠᱷᱩᱵ ᱵᱷᱟᱜᱮ ᱦᱩᱭᱱᱟ᱾ ᱟᱫᱚ 4:15 ᱨᱮ ᱥᱚᱨᱠᱟᱨᱮ ᱩᱪᱷᱟᱹᱱᱟ᱾ ᱟᱨ ᱱᱚᱰᱮ ᱩᱯᱮᱱ ᱵᱟᱹᱵᱩ ᱫᱚ 3:30 ᱥᱚᱢᱚᱭ ᱥᱟᱝᱵᱟᱫᱤᱠ ᱥᱚᱢᱢᱮᱞᱚᱱᱮ ᱠᱚᱨᱟᱣ ᱠᱮᱫᱟ᱾ ᱟᱨ ᱴᱷᱤᱠ 4:15 ᱨᱮ ᱞᱳᱠᱥᱚᱵᱷᱟ ᱨᱮ ᱟᱞᱮ ᱞᱮ ᱵᱚᱞᱚᱭᱮᱱᱟ᱾ ᱚᱱᱟ ᱞᱟᱦᱟ ᱨᱮᱜᱮ ᱮᱠᱷᱚᱱ ᱚᱱᱟ ᱠᱟᱜᱚᱡᱽ ᱠᱚ ᱢᱮᱱᱟᱜ ᱛᱟᱞᱮᱭᱟ, ᱞᱳᱠᱥᱚᱵᱷᱟ ᱨᱮ ᱡᱮ ᱵᱚᱞᱚᱭᱮᱱ ᱫᱚ ᱫᱩᱠᱷᱤᱨᱟᱢ ᱦᱟᱸᱥᱫᱟ ᱚᱞ ᱢᱮᱱᱟᱜᱼᱟ, ᱯᱞᱟᱥ ᱟᱞᱮ ᱪᱷᱚ ᱡᱚᱱᱟᱜ ᱢᱮᱱᱟᱜᱼᱟ, ᱢᱟᱱᱮ ᱥᱟᱛ ᱡᱚᱱ ᱞᱮ ᱵᱚᱞᱚ ᱞᱮᱱᱟ᱾ ᱟᱫᱚ ᱚᱸᱰᱮ ᱵᱚᱞᱚ ᱠᱟᱛᱮ ᱚᱸᱰᱮ ᱡᱚᱠᱷᱚᱱ ᱞᱮ ᱜᱟᱞᱢᱟᱨᱟᱜ ᱠᱟᱱᱟ, ᱚᱸᱰᱮ ᱟᱫᱚ ᱯᱟᱲᱦᱟᱣ ᱠᱟᱛᱮ ᱠᱚ ᱟᱸᱡᱚᱢ ᱠᱮᱫᱟ, ᱮᱞ ᱠᱮ ᱟᱫᱵᱟᱱᱤ ᱯᱟᱲᱦᱟᱣ ᱠᱮᱫᱟᱭ, ᱞᱟᱹᱭ ᱫᱟᱭ, ᱤᱝᱞᱤᱥ ᱛᱮ ᱛᱟᱦᱮᱸ ᱠᱟᱱᱟ, ᱦᱚᱲ ᱛᱤᱧ ᱞᱟᱹᱭᱟᱜ ᱠᱟᱱᱟ, ᱚᱱᱟ ᱢᱟᱱᱮ ᱫᱚ ᱱᱚᱝᱠᱟ ᱛᱟᱦᱮᱸ ᱠᱟᱱᱟ ᱡᱮ ᱞᱟᱦᱟ ᱫᱚ ᱜᱚᱴᱟ ᱛᱟᱦᱮᱸ ᱞᱮᱱᱟ ᱥᱩᱫᱷᱩ ᱵᱳᱨᱳ ᱜᱮᱠᱚ ᱮᱭᱤᱴ ᱥᱤᱰᱩᱞᱟ, ᱢᱮᱱᱠᱷᱟᱱ ᱯᱚᱨᱤᱵᱚᱨᱛᱤᱛᱚ ᱯᱚᱨᱤᱥᱛᱷᱤᱛᱤ ᱨᱮ ᱛᱮᱦᱮᱧ ᱥᱟᱱᱛᱟᱞᱤ, ᱢᱚᱭᱛᱷᱤᱞᱤ ᱟᱨ ᱰᱳᱜᱽᱨᱤ ᱦᱚᱸ ᱥᱮᱞᱮᱫ ᱦᱩᱭᱩᱜ ᱠᱟᱱᱟ᱾ ᱟᱫᱚ ᱥᱚᱝᱥᱚᱫ ᱥᱚᱫᱚᱥᱥᱚ ᱟᱯᱮ ᱱᱚᱣᱟ ᱯᱮ ᱵᱟᱛᱟᱣᱟ, ᱟᱨ ᱡᱷᱚᱛᱚ ᱠᱚ ᱵᱟᱛᱟᱣ ᱠᱮᱫᱟ᱾ ᱟᱫᱚ 2 ᱢᱤᱱᱤᱴ ᱠᱟᱛᱮ ᱠᱚ ᱨᱚᱲ ᱦᱚᱪᱚ ᱠᱮᱫ ᱠᱚᱣᱟ᱾ ᱯᱨᱚᱛᱷᱚᱢ ᱠᱚ ᱨᱚᱲ ᱦᱚᱪᱚ ᱠᱮᱫᱮᱭᱟ ᱨᱩᱯᱪᱟᱸᱫᱽ ᱢᱩᱨᱢᱩ᱾ ᱟᱫᱚ ᱨᱩᱯᱪᱟᱸᱫᱽ ᱢᱩᱨᱢᱩ ᱯᱨᱚᱛᱷᱚᱢ ᱨᱚᱲ ᱥᱟᱶᱛᱮ ᱩᱱᱤ ᱦᱚᱸ ᱟᱫᱚ ᱦᱤᱱᱫᱤ ᱛᱮ ᱮᱦᱚᱵ ᱠᱟᱛᱮ ᱡᱷᱟᱲ ᱡᱷᱟᱲ ᱥᱟᱱᱛᱟᱲ ᱛᱮ ᱨᱚᱲ ᱠᱮᱫᱟ ᱡᱮ ᱵᱷᱟᱨᱚᱛ ᱫᱤᱥᱚᱢ ᱨᱮ ᱥᱟᱱᱛᱟᱲᱤ ᱯᱟᱹᱨᱥᱤ ᱛᱮᱦᱮᱧ ᱡᱟᱹᱛᱤᱭᱟᱹᱨᱤ ᱯᱟᱹᱨᱥᱤ ᱢᱟᱹᱱ ᱮ ᱧᱟᱢ ᱠᱮᱫ ᱛᱟᱵᱚᱱᱟ, ᱱᱚᱣᱟ ᱞᱟᱹᱜᱤᱫ ᱛᱮ ᱥᱚᱨᱠᱟᱨ ᱦᱚᱸ ᱥᱟᱨᱦᱟᱣ, ᱟᱥᱮᱠᱟ ᱦᱚᱸ ᱥᱟᱨᱦᱟᱣ, ᱞᱳᱠᱥᱚᱵᱷᱟ ᱨᱮ ᱟᱥᱮᱠᱟ ᱧᱩᱛᱩᱢ ᱦᱚᱸᱭ ᱞᱟᱹᱭ ᱠᱮᱫᱟᱭ ᱟᱨ ᱡᱷᱚᱛᱚ ᱱᱮᱛᱟ ᱠᱚᱣᱟᱜ ᱧᱩᱛᱩᱢᱮ ᱞᱟᱹᱭ ᱠᱮᱫᱟᱭ᱾ ᱚᱱᱟ ᱦᱩᱭᱱᱟ, ᱟᱹᱰᱤ ᱟᱹᱰᱤ ᱥᱟᱨᱦᱟᱣ᱾ ᱟᱫᱚ ᱩᱲᱤᱥᱥᱟ ᱨᱤᱱ ᱦᱚᱲᱮ ᱞᱮᱠᱪᱟᱨ ᱠᱮᱫᱟ ᱟᱹᱰᱤ ᱪᱮᱦᱨᱟ, ᱞᱟᱹᱭᱫᱟ ᱟᱞᱮ ᱦᱚᱸ ᱜᱚᱨᱚᱵᱽ ᱞᱮ ᱵᱩᱡᱷᱟᱹᱣ ᱮᱫᱟ, ᱜᱩᱨᱩ ᱜᱚᱢᱠᱮ ᱫᱚ ᱟᱞᱮ ᱩᱲᱤᱥᱥᱟ ᱨᱤᱱᱤᱡ ᱠᱟᱱᱟᱭ, ᱚᱱᱟ ᱞᱟᱹᱜᱤᱫ ᱛᱮ ᱜᱚᱨᱚᱵᱽ᱾ ᱟᱫᱚ ᱥᱩᱥᱚᱢᱟ ᱥᱚᱨᱟᱡᱽ ᱮ ᱛᱟᱦᱮᱸ ᱠᱟᱱᱟ ᱠᱮᱱᱫᱨᱤᱭᱚ ᱥᱚᱝᱥᱚᱫᱤᱭᱚ ᱵᱤᱥᱚᱭᱚᱠ ᱢᱚᱱᱛᱨᱤ᱾ ᱥᱩᱥᱚᱢᱟ ᱥᱚᱨᱟᱡᱽ ᱟᱫᱚᱭ ᱞᱟᱹᱭ ᱠᱮᱫᱟ, "ᱥᱯᱤᱠᱟᱨ ᱥᱟᱨ, ᱥᱟᱞᱠᱷᱟᱱ ᱢᱩᱨᱢᱩ ᱠᱚ ᱵᱷᱤ ᱛᱷᱚᱲᱟ ᱵᱚᱞᱱᱮ ᱫᱤᱡᱤᱭᱮ᱾" ᱟᱫᱚ ᱴᱷᱤᱠ ᱟᱪᱷᱮ, ᱟᱪᱪᱷᱟ, ᱥᱟᱞᱠᱷᱟᱱ ᱢᱩᱨᱢᱩ ᱡᱤ ᱵᱚᱞᱤᱭᱮ᱾ ᱟᱫᱚ ᱩᱱᱤ 2 ᱢᱤᱱᱤᱴ ᱠᱚ ᱮᱢᱟᱫᱮᱭᱟ, ᱩᱱᱤ ᱦᱚᱸ thanks ᱮ ᱮᱢ ᱠᱮᱫᱟ ᱦᱤᱱᱫᱤ ᱛᱮᱜᱮ᱾ ᱚᱸᱰᱮ ᱫᱚ ᱠᱤᱱᱛᱩ ᱫᱤᱨᱜᱷᱚ ᱵᱚᱠᱛᱤᱛᱟ ᱵᱟᱹᱱᱩᱜᱼᱟ᱾ ᱛᱟᱨᱯᱚᱨᱮ ᱟᱫᱚ ᱚᱱᱟ ᱠᱚ ᱜᱷᱳᱥᱚᱱᱟ ᱠᱮᱫ ᱛᱮ 338 ᱡᱚᱱ ᱤᱱᱟᱹ ᱦᱤᱞᱳᱜ ᱮᱢᱯᱤ ᱥᱮᱴᱮᱨ ᱠᱚ ᱛᱟᱦᱮᱸ ᱠᱟᱱᱟ᱾ 338 ᱡᱚᱱ ᱜᱮ ᱚᱞᱪᱤᱠᱤ ᱥᱟᱱᱛᱟᱲᱤ ᱯᱟᱦᱴᱟ ᱠᱚ ᱮᱢ ᱠᱮᱫᱟ, ᱢᱤᱫ ᱦᱚᱲ ᱦᱚᱸ ᱵᱟᱠᱚ ᱵᱤᱨᱳᱫᱷ ᱠᱟᱱᱟ᱾ ᱱᱚᱜᱼᱚ ᱱᱚᱣᱟ ᱠᱟᱱᱟ ᱟᱥᱚᱞ ᱤᱛᱤᱦᱟᱥ᱾ ᱟᱫᱚ ᱛᱟᱭᱚᱢ ᱛᱮ ᱥᱟᱞᱠᱷᱟᱱ ᱵᱟᱹᱵᱩᱭ ᱪᱤᱠᱟᱹ ᱠᱮᱫᱟ? ᱟᱫᱚ 22 ᱟᱜᱚᱥᱴ ᱨᱮᱱᱟᱜ ᱢᱤᱫᱴᱟᱝ ᱵᱷᱤᱰᱤᱭᱳ ᱥᱟᱶ ᱱᱚᱣᱟ ᱯᱟᱸᱪ ᱠᱮᱫ ᱛᱮ ᱞᱟᱹᱭᱫᱟᱭ, 22 ᱰᱤᱥᱮᱢᱵᱚᱨ ᱱᱚᱝᱠᱟᱧ ᱨᱚᱲ ᱠᱟᱫᱟ᱾ ᱟᱫᱚ ᱚᱱᱟ ᱦᱚᱸ ᱠᱩᱢᱵᱽᱲᱩᱭ ᱥᱟᱵ ᱦᱚᱪᱚᱭᱮᱱ ᱛᱮ ᱱᱤᱛᱚᱜ ᱫᱚ ᱚᱱᱟ ᱦᱚᱸᱠᱚ ᱵᱚᱱᱫᱚ ᱠᱮᱫᱟ᱾ ᱮᱠᱷᱚᱱᱳ ᱵᱷᱟᱭᱨᱟᱞ ᱠᱚᱨᱮ ᱞᱮᱠᱟᱛᱮ ᱢᱟᱡᱷᱮ ᱢᱚᱫᱽᱫᱷᱮ ᱠᱚ ᱮᱢ ᱜᱮᱭᱟ, ᱚᱱᱟ ᱥᱚᱢᱯᱩᱨᱱᱚ ᱮᱲᱮ ᱵᱷᱟᱭᱨᱟᱞ᱾ ᱦᱟᱱᱮ 22 ᱟᱜᱚᱥᱴ ᱨᱮᱱᱟᱜ 22 ᱰᱤᱥᱮᱢᱵᱚᱨ ᱥᱟᱶᱛᱮ ᱢᱮᱥᱟᱭᱮᱫᱟᱭ, ᱚᱱᱟ ᱰᱮᱴ ᱫᱚ ᱠᱤᱱᱛᱩ ᱢᱮᱱᱟᱜ ᱜᱮᱭᱟ᱾ ᱛᱚ ᱡᱟᱭᱦᱳᱠ, ᱥᱟᱹᱨᱤᱭᱟᱜ ᱫᱚ ᱱᱚᱣᱟ ᱠᱟᱱᱟ, ᱥᱟᱹᱨᱤᱭᱟᱜ ᱫᱚ ᱛᱤᱥ ᱦᱚᱸ ᱫᱟᱯᱟᱞ ᱵᱟᱝ ᱛᱟᱦᱮᱱᱟ᱾ ᱟᱫᱚ ᱚᱱᱟ ᱠᱟᱨᱚᱱ ᱛᱮ ᱤᱧ ᱫᱩᱧ ᱞᱟᱹᱭᱮᱫ ᱛᱟᱵᱚᱱᱟ, ᱛᱮᱦᱮᱧ ᱥᱟᱱᱛᱟᱲᱤ ᱯᱟᱹᱨᱥᱤ ᱵᱚᱱ ᱡᱤᱛᱠᱟᱹᱨ ᱟᱠᱟᱱᱟ, ᱚᱠᱚᱭ ᱪᱮᱫ ᱠᱚ ᱞᱟᱹᱭ ᱠᱮᱫᱟ ᱚᱱᱟ ᱫᱚ ᱵᱟᱵᱚᱱ ᱧᱮᱞᱟ, ᱟᱵᱚ ᱪᱮᱫ ᱵᱚᱱ ᱠᱟᱹᱢᱤ ᱟᱠᱟᱫᱟ ᱚᱱᱟ ᱵᱚᱱ ᱧᱮᱞᱟ᱾ ᱚᱱᱟ ᱛᱮᱦᱮᱧ ᱧᱮᱞ ᱛᱟᱵᱚᱱ ᱯᱮ, ᱯᱚᱪᱷᱤᱢ ᱵᱟᱝᱞᱟ ᱨᱮ ᱛᱮᱦᱮᱧ 10ᱴᱤ ᱵᱤᱥᱥᱚᱵᱤᱫᱽᱫᱟᱞᱚᱭ ᱨᱮ ᱥᱟᱱᱛᱟᱲᱤ ᱠᱚ ᱯᱟᱲᱦᱟᱜ ᱠᱟᱱ ᱛᱟᱵᱚᱱᱟ, 71ᱴᱤ ᱠᱚᱞᱮᱡᱽ ᱨᱮ ᱛᱮᱦᱮᱧ ᱥᱟᱱᱛᱟᱲᱤ ᱪᱟᱹᱞᱩ ᱟᱠᱟᱱᱟ, ᱟᱨ 71ᱴᱤ ᱥᱠᱩᱞ ᱨᱮ, ᱦᱟᱭ ᱥᱠᱩᱞ ᱠᱚᱨᱮ ᱯᱟᱲᱦᱟᱣ ᱪᱟᱞᱟᱜ ᱠᱟᱱᱟ, ᱟᱨ ᱯᱨᱟᱭᱢᱟᱨᱤ ᱥᱠᱩᱞ ᱦᱚᱸ ᱟᱢᱫᱟ ᱜᱚᱴᱟᱝ ᱪᱟᱹᱞᱩ ᱟᱠᱟᱱᱟ᱾ ᱱᱚᱜᱼᱚᱭ ᱦᱟᱞᱮ ᱜᱮ ᱠᱚᱞᱭᱟᱱᱤ ᱵᱤᱥᱥᱚᱵᱤᱫᱽᱫᱟᱞᱚᱭ ᱨᱮ ᱥᱟᱱᱛᱟᱲᱤ ᱮᱢ ᱮ ᱵᱚᱱ ᱪᱟᱹᱞᱩ ᱦᱚᱪᱚ ᱠᱮᱫᱟ᱾ ᱛᱚ ᱱᱚᱜᱼᱚ ᱱᱚᱝᱠᱟᱱ ᱵᱷᱟᱥᱟ ᱛᱮᱦᱮᱧ 2008 ᱠᱷᱚᱱ ᱥᱟᱱᱛᱟᱲᱤ ᱫᱚ ᱢᱟᱫᱽᱫᱷᱚᱢ ᱞᱮᱠᱟᱛᱮ ᱦᱮᱡ ᱮᱱ ᱛᱟᱵᱚᱱᱟ᱾ ᱟᱫᱚ ᱚᱱᱟᱜᱮ ᱧᱮᱞᱚᱜ ᱠᱟᱱᱟ, ᱵᱷᱟᱨᱚᱛ ᱫᱤᱥᱚᱢ ᱨᱮ ᱥᱟᱱᱛᱟᱲᱤ ᱜᱮ ᱢᱤᱫᱴᱟᱝ ᱢᱟᱛᱨᱚ ᱟᱹᱫᱤᱵᱟᱹᱥᱤᱭᱟᱜ ᱵᱷᱟᱥᱟ, ᱡᱟᱦᱟᱸ ᱫᱚ ᱥᱠᱩᱞ ᱠᱚᱨᱮ, ᱠᱚᱞᱮᱡᱽ ᱠᱚᱨᱮ ᱥᱤᱠᱠᱷᱟᱨ ᱢᱟᱫᱽᱫᱷᱚᱢ ᱞᱮᱠᱟᱛᱮ ᱥᱮᱴᱮᱨ ᱟᱠᱟᱱᱟ᱾ ᱠᱟᱡᱮ ᱱᱚᱣᱟ ᱫᱚ ᱟᱹᱰᱤ ᱢᱟᱨᱟᱝ ᱮᱪᱤᱵᱷᱢᱮᱱᱴ ᱟᱵᱚᱣᱟᱜ᱾ ᱱᱚᱣᱟ ᱫᱚ ᱱᱚᱝᱠᱟ ᱢᱤᱫ ᱥᱟᱭᱮᱫ ᱛᱮ ᱱᱩᱱᱟᱹᱜ ᱜᱩᱪᱷᱟᱹᱣ ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱤᱧ ᱫᱚ ᱡᱩᱫᱤ ᱥᱚᱢᱚᱭ ᱛᱟᱦᱮᱸ ᱛᱤᱧᱟᱹ 2-3 ᱜᱷᱚᱱᱴᱟ ᱮᱠᱫᱚᱢ ᱥᱟᱞ ᱰᱮᱴ ᱟᱛᱮ ᱮᱠᱫᱚᱢ ᱤᱧ ᱠᱚᱞᱮᱡᱽ ᱥᱮ ᱥᱠᱩᱞ ᱨᱮᱱᱟᱜ ᱱᱳᱴ ᱞᱮᱠᱟᱧ ᱞᱟᱹᱭ ᱤᱫᱤ ᱫᱟᱲᱮᱭᱟᱯᱮ ᱛᱟᱵᱚᱱᱟ᱾ ᱠᱟᱨᱚᱱ ᱱᱤᱛ ᱦᱚᱸ ᱪᱟᱸᱫᱳ ᱵᱚᱸᱜᱟ ᱫᱟᱭᱟᱛᱮ ᱤᱧᱟᱹᱜ ᱩᱭᱦᱟᱹᱨ ᱫᱟᱲᱮ ᱫᱚ ᱢᱮᱱᱟᱜ ᱜᱮᱛᱤᱧᱟ, ᱨᱚᱲ ᱫᱟᱲᱮ ᱦᱚᱸ ᱢᱮᱱᱟᱜ ᱜᱮᱛᱤᱧᱟ, ᱠᱟᱨᱚᱱ ᱤᱧ ᱱᱤᱡᱮ ᱜᱮ ᱚᱱᱟ ᱥᱮᱞᱮᱫ ᱤᱧ ᱛᱟᱦᱮᱸ ᱠᱟᱱ ᱛᱟᱦᱮᱸᱫ᱾ ᱱᱚᱜᱼᱚ ᱱᱚᱣᱟ ᱠᱟᱱᱟ ᱠᱟᱛᱷᱟ᱾ ᱱᱚᱣᱟ ᱫᱚ ᱛᱮᱦᱮᱧ ᱤᱧ ᱡᱟᱦᱟᱸᱧ ᱞᱟᱹᱭᱫᱟ, ᱚᱱᱟᱜᱮ ᱛᱮᱦᱮᱧ ᱤᱛᱤᱦᱟᱥ ᱞᱮᱠᱟᱛᱮ ᱛᱤᱸᱜᱩ ᱟᱠᱟᱱᱟ᱾ ᱤᱧ ᱡᱟᱦᱟᱸᱧ ᱚᱞ ᱮᱫᱟ, ᱥᱮᱢᱞᱮᱫ ᱡᱟᱦᱟᱸᱭ ᱞᱟᱹᱭᱫᱟ, ᱚᱱᱟᱜᱮ ᱟᱵᱚᱣᱟᱜ ᱤᱛᱤᱦᱟᱥ, ᱚᱱᱟᱜᱮ ᱥᱟᱱᱛᱟᱲᱟᱜ ᱞᱟᱦᱟᱜ ᱨᱮᱱᱟᱜ ᱢᱤᱫᱴᱟᱝ ᱡᱩᱞᱩᱜ ᱵᱟᱹᱛᱤ ᱞᱮᱠᱟ᱾ ᱜᱩᱨᱩ ᱜᱚᱢᱠᱮ ᱵᱟᱭ ᱞᱟᱹᱭ ᱞᱮᱫᱟ, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱰᱟᱦᱟᱨ ᱛᱮ ᱚᱨ ᱤᱫᱤ ᱵᱚᱱᱟ᱾ ᱛᱮᱦᱮᱧ ᱥᱟᱹᱨᱤᱜᱮ ᱢᱟᱨᱥᱟᱞ ᱰᱟᱦᱟᱨ ᱛᱮ ᱜᱩᱨᱩ ᱜᱚᱢᱠᱮ ᱚᱱᱟ ᱥᱤᱠᱷᱱᱟᱹᱛ ᱞᱮᱠᱟᱛᱮ ᱟᱵᱚ ᱵᱚᱱ ᱞᱟᱦᱟ ᱤᱫᱤᱜ ᱠᱟᱱᱟ᱾ ᱱᱚᱜᱼᱚᱭ ᱜᱟᱯᱟ ᱢᱮᱭᱟᱝ ᱠᱚ ᱱᱮᱣᱛᱟ ᱟᱠᱟᱫᱤᱧᱟ, ᱤᱧᱟᱹᱜ ᱯᱚᱨᱟᱢᱚᱨᱥᱚ ᱦᱟᱛᱟᱣ ᱠᱟᱛᱮ ᱜᱮ ᱟᱥᱟᱢ ᱨᱮ ᱯᱨᱟᱭᱢᱟᱨᱤ ᱨᱮ ᱥᱟᱱᱛᱟᱲ ᱥᱮᱞᱮᱫ ᱟᱠᱟᱱᱟ᱾ ᱦᱤᱡᱩᱜ ᱠᱷᱟᱱ 10, 11, 12 ᱩᱱᱠᱩ ᱡᱤᱛᱠᱟᱹᱨ ᱡᱚᱢᱮᱞᱟᱭ ᱠᱚ ᱦᱚᱦᱚᱭᱮᱫᱟ᱾ 11 ᱛᱟᱹᱨᱤᱠᱷ ᱫᱚ ᱤᱧ ᱠᱚ ᱢᱟᱨᱟᱝ ᱯᱮᱲᱟ ᱟᱠᱟᱫᱤᱧᱟ, 12 ᱛᱟᱹᱨᱤᱠᱷ ᱫᱚ ᱟᱥᱟᱢ ᱨᱤᱱ ᱢᱩᱠᱠᱷᱚᱢᱚᱱᱛᱨᱤ ᱠᱚ ᱢᱟᱨᱟᱝ ᱯᱮᱲᱟ ᱟᱠᱟᱫᱮᱭᱟ᱾ ᱱᱚᱣᱟ ᱫᱚ ᱠᱚᱢ ᱢᱟᱨᱟᱝ ᱢᱟᱹᱱ ᱠᱟᱱᱟ ᱡᱮ ᱟᱵᱚ ᱯᱚᱥᱪᱤᱢ ᱵᱟᱝᱞᱟ ᱨᱮᱱᱟᱜ ᱛᱟᱨᱟᱥ ᱚᱱᱛᱮ ᱦᱚᱸ ᱛᱮᱦᱮᱧ ᱯᱟᱲᱟᱣ ᱟᱠᱟᱱᱟ᱾ ᱛᱮᱦᱮᱧ ᱩᱲᱤᱥᱥᱟ ᱠᱷᱚᱱ ᱠᱚ ᱦᱚᱦᱚᱭᱮᱫᱟ, ᱛᱮᱦᱮᱧ ᱡᱷᱟᱲᱠᱷᱚᱸᱰ ᱠᱚ ᱦᱚᱦᱚᱭᱮᱫᱟ ᱡᱮ ᱥᱩᱵᱳᱫᱷ ᱦᱟᱸᱥᱫᱟ ᱜᱚᱢᱠᱮ ᱫᱮᱞᱟ ᱟᱞᱮ ᱦᱚᱸᱞᱮ ᱠᱟᱹᱢᱤᱭᱟ᱾ ᱛᱮᱦᱮᱧ ᱤᱧ ᱫᱚ ᱱᱚᱣᱟ ᱜᱤᱧ ᱞᱟᱹᱭᱫᱟ, ᱟᱵᱚ ᱫᱚ ᱚᱵᱷᱟᱵ ᱟᱠᱟᱱᱟ ᱵᱚᱱ ᱵᱩᱫᱽᱫᱷᱤᱡᱤᱵᱤ ᱨᱮ, ᱱᱤᱛᱤ ᱱᱤᱨᱫᱷᱟᱨᱚᱱ ᱨᱮ ᱚᱵᱷᱟᱵ ᱟᱠᱟᱱᱟ ᱵᱚᱱ, ᱵᱷᱟᱨᱚᱛ ᱨᱮᱱᱟᱜ ᱟᱹᱭᱤᱱ ᱠᱟᱹᱱᱩᱱ ᱵᱟᱵᱚᱱ ᱵᱟᱲᱟᱭ ᱠᱷᱟᱹᱛᱤᱨ ᱛᱮ᱾ ᱚᱠᱟᱴᱟᱜ ᱞᱟᱹᱲᱦᱟᱹᱭ ᱞᱟᱹᱜᱤᱫ ᱚᱠᱟ ᱴᱷᱮᱱ ᱚᱞ ᱦᱩᱭᱩᱜᱼᱟ, ᱚᱠᱚᱭ ᱴᱷᱮᱱ ᱚᱞ ᱦᱩᱭᱩᱜᱼᱟ, ᱛᱤᱱ ᱡᱚᱠᱷᱚᱡ ᱚᱞ ᱦᱩᱭᱩᱜᱼᱟ, ᱚᱱᱟ ᱦᱚᱸ ᱵᱟᱠᱚ ᱵᱟᱲᱟᱭ ᱛᱟᱵᱚᱱᱟ᱾ ᱤᱧ ᱫᱚ ᱱᱚᱣᱟ ᱫᱚ ᱵᱟᱹᱧ ᱯᱷᱩᱴᱟᱹᱱᱤᱭᱮᱫᱟ, ᱢᱮᱱᱠᱷᱟᱱ ᱱᱚᱣᱟ ᱫᱚ ᱤᱧ ᱫᱚ ᱵᱟᱲᱟᱭ ᱦᱚᱪᱚ ᱥᱟᱱᱟᱧ ᱠᱟᱱᱟ ᱟᱵᱚᱨᱮᱱ ᱱᱟᱦᱟᱜ ᱨᱮᱱ ᱦᱟᱨᱟ ᱛᱚᱨᱟ ᱠᱚᱲᱟ ᱜᱤᱫᱽᱨᱟᱹ ᱠᱩᱲᱤ ᱜᱤᱫᱽᱨᱟᱹ, ᱡᱮ ᱟᱯᱱᱟᱨᱟᱜ ᱟᱹᱭᱫᱟᱹᱨ ᱫᱚ ᱟᱹᱫᱟᱹᱭ ᱦᱩᱭᱩᱜᱼᱟ ᱡᱳᱨ ᱠᱟᱛᱮ, ᱞᱟᱹᱲᱦᱟᱹᱭ ᱛᱟᱞᱟᱛᱮ᱾ ᱚᱠᱚᱭ ᱦᱚᱸ ᱠᱚᱭ ᱠᱟᱛᱮ ᱟᱢᱟᱜ ᱟᱹᱭᱫᱟᱹᱨ ᱫᱚ ᱵᱟᱭ ᱮᱢᱟᱢᱟ᱾ ᱱᱚᱣᱟ ᱜᱮ ᱟᱥᱚᱞ ᱠᱟᱛᱷᱟ᱾ ᱛᱮᱦᱮᱧ ᱟᱵᱚ ᱯᱚᱪᱷᱤᱢ ᱵᱟᱝᱞᱟ ᱨᱮ ᱥᱟᱱᱛᱟᱲ ᱵᱚᱱ ᱞᱟᱹᱲᱦᱟᱹᱭ ᱠᱟᱫᱟ, ᱥᱮᱢᱞᱮᱫ ᱟᱜ ᱟᱹᱭᱩᱨ ᱛᱮ, ᱚᱱᱟ ᱨᱮᱱᱟᱜ ᱚᱨᱡᱚ ᱦᱚᱸᱵᱚᱱ ᱧᱟᱢ ᱠᱟᱫᱟ᱾ ᱢᱟ ᱛᱟᱦᱞᱮ ᱱᱤᱭᱟᱹ ᱠᱟᱛᱷᱟ ᱠᱚ ᱞᱟᱹᱭ ᱠᱟᱛᱮ ᱥᱟᱱᱟᱢ ᱠᱚ ᱤᱧᱟᱹᱜ ᱫᱩᱞᱟᱹᱲ ᱟᱨ ᱡᱚᱦᱟᱨ ᱪᱟᱞ ᱠᱟᱛᱮᱧ ᱢᱩᱪᱟᱹᱫ ᱠᱮᱫᱟ᱾ ᱡᱤᱛᱠᱟᱹᱨ ᱥᱟᱱᱛᱟᱲᱤ ᱯᱟᱹᱨᱥᱤ, ᱡᱤᱛᱠᱟᱹᱨ, ᱡᱤᱛᱠᱟᱹᱨ ᱜᱩᱨᱩ ᱜᱚᱢᱠᱮ, ᱡᱤᱛᱠᱟᱹᱨ ᱥᱟᱹᱫᱷᱩ ᱨᱟᱢᱪᱟᱸᱫᱽ ᱢᱩᱨᱢᱩ᱾